ᱛᱷᱟᱨᱟᱭ ᱢᱮ᱾ ᱢᱟᱱᱮ ᱚᱱᱟ ᱛᱮᱜᱮ ᱛᱚ ᱮᱢᱟᱭ ᱜᱮ ᱞᱟᱲᱟᱜ ᱠᱟᱱᱟ᱾ ᱪᱮᱫᱟᱜ ᱵᱟᱭ ᱞᱟᱲᱟᱜᱼᱟ? ᱵᱟᱫᱽᱫᱷᱚ ᱟᱢ ᱞᱟᱲᱟᱜ ᱛᱮ, ᱵᱟᱢ ᱞᱟᱲᱟᱜ ᱨᱮᱦᱚᱸ ᱟᱢ ᱛᱮᱦᱚᱸᱢ ᱞᱟᱲᱟᱜᱼᱟ᱾ ᱥᱮᱴᱮᱨᱚᱜ ᱠᱟᱱᱟ᱾ ᱭᱟ, ᱟᱡᱟᱜ ᱵᱮᱯᱟᱨ, ᱟᱢ ᱫᱚ ᱠᱷᱟᱹᱞᱤ ᱧᱮᱞ ᱢᱮᱥᱮ᱾ ᱟᱞᱮ ᱦᱚᱸ ᱡᱚᱛᱚ ᱜᱮᱞᱮ ᱠᱩᱢᱟᱹᱝ ᱟᱭᱟ᱾ ᱢᱟᱨᱟᱝ ᱜᱮᱭᱟ᱾ ᱩᱭᱩᱝ ᱵᱟᱲᱟᱭ ᱚᱱᱛᱮ ᱫᱚ ᱵᱟᱭ ᱯᱟᱹᱪᱷᱞᱟᱹᱜ ᱠᱟᱱᱟ᱾ ᱠᱟᱰᱮᱡ ᱛᱮ ᱟᱞᱚ ᱵᱚᱛᱚᱨᱚᱜ ᱛᱟᱠᱚᱣᱟ᱾ ᱚᱠᱚᱭ ᱵᱚᱛᱚᱨᱟᱜ ᱠᱟᱱᱟ? ᱩᱱᱤ ᱴᱩᱰᱩ ᱯᱟᱲᱟ᱾ ᱚ, ᱟᱪᱪᱷᱟ, ᱟᱪᱪᱷᱟ᱾ ᱟᱡᱟᱜ ᱠᱟᱹᱢᱤᱭᱟᱭ, ᱪᱮᱫ ᱞᱮᱠᱟᱛᱮ ᱠᱟᱹᱢᱤᱭᱟᱭ, ᱚᱱᱟᱜᱮ ᱥᱟᱵ᱾ ᱟᱨ ᱡᱟᱦᱟᱸ ᱞᱮᱠᱟᱛᱮ ᱠᱟᱹᱢᱤ ᱠᱟᱛᱮ ᱥᱩᱨ ᱫᱚᱵᱚ ᱤᱱᱟᱹᱜᱮ ᱥᱟᱹᱜᱩᱱ᱾ ᱟᱪᱪᱷᱟ᱾ ᱫᱟᱜ ᱠᱟᱹᱴᱤᱡ ᱵᱟᱝ ᱴᱷᱤᱠ᱾ ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ᱾ ᱪᱟᱞᱟᱜ ᱦᱩᱭᱩᱜᱼᱟ, ᱢᱤᱫ ᱫᱷᱟᱣ ᱧᱟᱯᱟᱢ ᱦᱩᱭᱩᱜᱼᱟ᱾ ᱚᱱᱠᱟ ᱫᱚ? ᱚ, ᱟᱪᱪᱷᱟ, ᱟᱪᱪᱷᱟ᱾ ᱵᱚᱸᱜᱟ ᱫᱚ ᱧᱩᱢ ᱛᱟᱢ ᱱᱟᱦᱟᱜ, ᱤᱧ ᱫᱚ ᱵᱟᱹᱧ ᱵᱟᱲᱟᱭᱟ ᱛᱚ᱾ ᱟᱹᱞᱤᱧ ᱵᱟᱱᱟ ᱦᱚᱲ ᱜᱮ ᱵᱟᱹᱞᱤᱧ ᱵᱟᱲᱟᱭᱟ᱾ ᱚ, ᱟᱫᱚ ᱠᱚ ᱥᱮᱬᱟ ᱠᱟᱱ ᱫᱚ᱾ ᱢᱟ ᱜᱚᱸᱥᱟᱭ, ᱱᱚᱜᱼᱚᱭ ᱦᱮᱢᱵᱨᱚᱢ ᱠᱚᱣᱟᱜ ᱡᱟᱹᱛᱤ ᱯᱟᱹᱨᱤᱥ ᱨᱮ ᱠᱩᱭᱟᱹ ᱧᱚᱞᱦᱟᱜ ᱞᱟᱜᱟᱣ ᱞᱮᱱᱟ᱾ ᱛᱮᱦᱮᱧ ᱫᱚ ᱚᱱᱟ ᱠᱩᱭᱟᱹ ᱧᱚᱞᱦᱟᱜ ᱞᱮ ᱯᱷᱟᱨᱪᱟᱭᱮᱜᱼᱟ᱾ ᱚᱱᱟ ᱯᱷᱟᱨᱪᱟ ᱞᱮᱠᱟᱛᱮ ᱱᱚᱜᱼᱚᱭ ᱟᱫᱚ ᱚᱱᱟ ᱡᱟᱦᱟᱸ ᱥᱟᱠᱮᱛ ᱟᱢᱟᱜ ᱡᱟᱦᱟᱸ ᱮᱢ ᱛᱮᱱᱟᱜ ᱱᱚᱣᱟ ᱞᱮ ᱮᱢᱟᱢ ᱠᱟᱱᱟ, ᱥᱩᱠ ᱛᱮ ᱠᱩᱥᱤ ᱛᱮ ᱟᱛᱟᱝ ᱜᱚᱫ ᱢᱮ ᱢᱟ᱾ ᱢᱟ ᱱᱚᱜᱼᱚᱭ ᱫᱚᱵᱟᱴᱤ ᱨᱮ, ᱱᱚᱣᱟ ᱫᱚᱵᱟᱴᱤ ᱰᱟᱦᱟᱨ ᱨᱮ ᱟᱛᱳ ᱦᱚᱲ ᱛᱮ, ᱫᱤᱥᱚᱢ ᱦᱚᱲ ᱛᱮ ᱱᱚᱜᱼᱚᱭ ᱞᱮ ᱠᱟᱹᱢᱤᱭᱮᱜᱼᱟ, ᱥᱟᱢᱟᱝ ᱟᱠᱟᱫ ᱞᱮ᱾ ᱢᱟ ᱮᱠᱫᱚᱢ ᱟᱛᱟᱝ ᱢᱮ᱾ ᱛᱟᱦᱞᱮ ᱠᱷᱟᱱ ᱮᱱᱠᱷᱟᱱ ᱟᱞᱮ ᱦᱚᱸᱞᱮ ᱠᱩᱥᱤ ᱞᱮ ᱵᱩᱡᱷᱟᱹᱣᱟ ᱡᱮ ᱵᱟᱝᱟ, ᱡᱮᱢᱚᱱ ᱱᱩᱠᱩᱣᱟᱜ ᱡᱟᱦᱟᱸ ᱦᱮᱢᱵᱨᱚᱢ ᱠᱚᱣᱟᱜ ᱚᱱᱮ ᱵᱚᱝᱥᱚ ᱯᱟᱹᱨᱤᱥ ᱨᱮ ᱠᱩᱭᱟᱹ ᱞᱟᱴᱷᱟ ᱞᱮᱱᱟ, ᱚᱱᱟ ᱞᱟᱴᱷᱟ ᱞᱮᱱᱟ, ᱚᱱᱟ ᱠᱚ ᱡᱮᱢᱚᱱ ᱯᱷᱟᱨᱪᱟ ᱠᱚᱜ ᱛᱟᱠᱚ ᱢᱟ, ᱯᱟᱹᱦᱤᱞ ᱞᱮᱠᱟ ᱡᱮᱢᱚᱱ ᱛᱟᱦᱮᱸ ᱠᱟᱱᱟ, ᱚᱱᱠᱟ ᱜᱮ ᱨᱩᱣᱟᱹᱲ ᱠᱚᱜ ᱛᱟᱠᱚ ᱢᱟ᱾ ᱢᱟ ᱟᱫᱚ ᱤᱱᱠᱟᱹ ᱠᱷᱟᱱ ᱜᱮ᱾ ᱢᱟ᱾ ᱡᱚᱢ ᱟᱠᱟᱫ? ᱤᱱᱟᱹ ᱠᱷᱟᱱ ᱵᱟᱭ ᱡᱚᱢᱟ ᱢᱟᱱᱮ ᱤᱧ ᱫᱩᱲᱩᱵ ᱟᱠᱟᱱᱟ᱾ ᱤᱱᱟᱹ ᱜᱮ ᱵᱟᱝ ᱮᱢᱟ ᱫᱚ᱾ ᱟᱫᱚ ᱵᱟᱭ ᱚᱪᱚᱜ ᱠᱟᱱᱟ, ᱢᱟ᱾ ᱟᱫᱚ ᱭᱟ, ᱡᱚᱢ ᱪᱟᱵᱟ ᱥᱟᱱᱟᱭᱮ ᱠᱟᱱᱟ ᱭᱟ᱾ ᱭᱟᱭ ᱵᱟᱲᱟᱭ ᱜᱮᱭᱟ, ᱱᱟᱭᱠᱮ ᱠᱟᱱᱟᱭ, ᱩᱱᱟᱹᱜ ᱫᱤᱱ ᱠᱷᱚᱱ ᱵᱚᱸᱜᱟ ᱛᱟᱦᱚᱞᱮ ᱛᱚ ᱞᱟᱹᱭᱟ᱾ ᱦᱳᱭ, ᱵᱟᱭ ᱵᱟᱲᱟᱭᱟ ᱢᱟᱱᱮ᱾ ᱵᱟᱭ ᱵᱟᱲᱟᱭ ᱜᱮᱭᱟ᱾ ᱵᱟᱭ ᱦᱤᱲᱤᱧᱟ᱾ ᱵᱚᱭᱮᱥ ᱞᱮᱱᱠᱷᱟᱱ ᱡᱟ ᱦᱩᱭᱩᱜᱼᱟ᱾ ᱵᱚᱭᱮᱥ ᱫᱚ ᱵᱟᱝᱟ᱾ ᱫᱟᱲᱮ ᱜᱮᱭᱟ᱾ ᱭᱟ ᱵᱟᱝᱟ, ᱵᱚᱸᱜᱟ ᱠᱚ ᱵᱷᱚᱨᱟ ᱩᱱ ᱡᱚᱦᱚᱜ ᱫᱚ᱾ ᱡᱚᱛᱚ ᱠᱤᱪᱷᱩ ᱵᱚ ᱪᱷᱟᱹᱴᱭᱟᱹᱨ ᱮᱱᱟ᱾ ᱟᱵᱚ ᱦᱚᱸᱵᱚ ᱥᱟᱱᱛᱟᱲ ᱠᱟᱱ ᱜᱮᱭᱟ᱾ ᱡᱚᱛᱚ ᱜᱮ ᱵᱚᱠᱟ ᱥᱟᱱᱛᱟᱲ᱾ ᱱᱤᱛᱚᱜ ᱫᱚ ᱟᱞᱚᱯᱮ ᱵᱟᱝᱟ, ᱮᱲᱟᱜᱤᱧ ᱚᱱᱟ᱾ ᱱᱚᱰᱮ ᱦᱚᱸᱞᱮ ᱵᱟᱠᱷᱮᱲᱟ᱾ ᱵᱟᱠᱷᱮᱲ ᱫᱚ ᱫᱚᱨᱠᱟᱨ ᱜᱮ, ᱡᱟᱦᱮᱨ ᱵᱚᱸᱜᱟ ᱠᱟᱱᱟ ᱠᱚ᱾ ᱵᱟᱝ, ᱵᱟᱝ, ᱵᱟᱝ᱾ ᱱᱩᱭ ᱫᱚ ᱦᱮᱲᱟ ᱜᱤᱫᱽᱨᱟᱹ ᱪᱤᱠᱟᱹᱢ ᱛᱚᱯᱟᱭᱟ? ᱢᱤᱛᱷᱤ ᱠᱚ, ᱥᱤᱸᱫᱩᱨ ᱠᱚ᱾ ᱥᱤᱸᱫᱩᱨ ᱠᱚ᱾ ᱭᱟ᱾ ᱢᱟ, ᱱᱚᱜᱼᱚᱭ ᱡᱟᱦᱮᱨ ᱮᱨᱟ, ᱱᱚᱣᱟ ᱢᱟᱦᱟᱫᱟᱱ ᱜᱚᱨᱟᱢ ᱨᱮᱱᱟᱜ ᱱᱩᱠᱩ ᱦᱮᱢᱵᱨᱚᱢ ᱠᱚᱣᱟᱜ ᱡᱟᱹᱛᱤ ᱯᱟᱹᱨᱤᱥ ᱱᱩᱠᱩᱣᱟᱜ ᱯᱩᱭᱞᱟᱹ ᱨᱮᱱᱟᱜ ᱞᱟᱦᱟ ᱞᱮᱱᱟ, ᱚᱱᱟ ᱞᱮ ᱯᱷᱟᱨᱪᱟᱭᱟ᱾ ᱚᱱᱟ ᱞᱮᱠᱟᱛᱮ ᱟᱢ ᱴᱷᱮᱱ ᱦᱚᱸᱞᱮ ᱨᱟᱲᱟ ᱫᱩᱜᱚᱜ ᱠᱟᱱᱟ᱾ ᱢᱟ, ᱱᱚᱜᱼᱚᱭ ᱮᱠᱫᱚᱢ ᱟᱛᱟᱝ ᱥᱟᱶᱟᱨ ᱛᱮ ᱡᱮᱢᱚᱱ ᱡᱟᱦᱟᱸ ᱠᱟᱱᱟ ᱢᱟᱲᱟᱝ ᱛᱮ, ᱚᱱᱠᱟ ᱜᱮ ᱡᱮᱢᱚᱱ ᱨᱩᱣᱟᱹᱲ ᱯᱷᱟᱨᱪᱟ ᱨᱩᱣᱟᱹᱲ ᱠᱚᱜ ᱛᱟᱠᱚ ᱢᱟ᱾ ᱢᱟ, ᱟᱨ ᱢᱤᱫ ᱫᱷᱟᱣ, ᱟᱨ ᱢᱤᱫ ᱫᱷᱟᱣ ᱥᱟᱵ ᱢᱮ᱾ ᱦᱮᱸ, ᱵᱟᱥ, ᱤᱱᱟᱹ ᱫᱚ ᱢᱤᱫ ᱥᱟᱵ ᱦᱟᱛᱟᱲ ᱵᱤᱱ, ᱛᱟᱭᱚᱢ ᱛᱮ ᱢᱤᱫ ᱫᱷᱟᱣ ᱛᱮᱢ ᱛᱚᱯᱟ ᱠᱚᱣᱟ᱾ ᱚᱱᱟ ᱞᱟᱹᱜᱤᱫ ᱛᱮ ᱟᱢ ᱴᱷᱮᱱ ᱞᱮ ᱨᱟᱲᱟ ᱫᱩᱜᱚᱜ ᱠᱟᱱᱟ, ᱡᱮᱢᱚᱱ ᱱᱟᱭ ᱵᱟᱲᱮ ᱱᱟᱯᱟᱭ ᱵᱟᱲᱮ ᱠᱚ ᱛᱟᱦᱮᱱ ᱢᱟ ᱟᱨ ᱟᱠᱚᱣᱟᱜ ᱡᱟᱹᱛᱤ ᱯᱟᱹᱨᱤᱥ ᱡᱮᱢᱚᱱ ᱛᱟᱦᱮᱸ ᱠᱟᱱᱟ ᱡᱟᱦᱟᱸ ᱞᱮᱠᱟ ᱚᱱᱠᱟ ᱨᱩᱣᱟᱹᱲ ᱠᱚ᱾ ᱦᱚᱸ, ᱡᱚᱢ ᱠᱟᱜ ᱤᱱᱟᱹᱜᱮ᱾ ᱫᱟᱲᱮ ᱜᱮ ᱵᱟᱭ ᱫᱟᱲᱮᱭᱟᱜᱼᱟ᱾ ᱛᱤᱨᱯᱤ ᱠᱟᱜ ᱜᱮ᱾ ᱛᱤᱨᱯᱤ ᱠᱟᱜ ᱜᱮ᱾ ᱟᱨ ᱤᱭᱟᱹ ᱢᱮ᱾ ᱚᱱᱟ ᱨᱮᱜᱮ ᱡᱚᱛᱚ ᱛᱤᱨᱯᱤ ᱠᱟᱜ ᱠᱚᱣᱟ᱾ ᱢᱟ ᱜᱚᱸᱥᱟᱭ, ᱱᱚᱜᱼᱚᱭ ᱟᱯᱮ ᱦᱚᱸᱞᱮ ᱮᱢᱟ ᱯᱮᱭᱟ, ᱮᱢᱟ ᱠᱚ ᱛᱩᱨᱩᱭ ᱠᱚ᱾ ᱢᱟ ᱱᱚᱜᱼᱚᱭ ᱢᱟᱦᱟᱫᱟᱱ ᱟᱛᱳ ᱨᱮᱱ ᱱᱩᱠᱩ ᱦᱮᱢᱵᱨᱚᱢ ᱠᱚᱣᱟᱜ ᱡᱟᱹᱛᱤ ᱯᱟᱹᱨᱤᱥ ᱨᱮ ᱠᱩᱭᱟᱹ ᱞᱮᱱᱟ, ᱧᱚᱞᱟᱜ ᱞᱮᱱᱟ, ᱚᱱᱟ ᱛᱮᱦᱮᱧ ᱞᱮ ᱯᱷᱟᱨᱪᱟ ᱠᱮᱜᱼᱟ᱾ ᱟᱯᱮ ᱴᱷᱮᱱ ᱦᱚᱸ ᱨᱟᱲᱟ ᱫᱩᱜ ᱞᱮ ᱠᱷᱚᱡᱚᱜ ᱠᱟᱱᱟ᱾ ᱨᱟᱲᱟ ᱫᱩᱜ ᱠᱟᱠᱚ ᱯᱮ ᱟᱨ ᱟᱞᱮ ᱦᱚᱸ ᱨᱟᱲᱟ ᱠᱟᱞᱮ ᱯᱮ᱾ ᱟᱨ ᱡᱮᱢᱚᱱ ᱛᱟᱦᱮᱸ ᱠᱟᱱ ᱛᱟᱠᱚᱣᱟ ᱱᱟᱭ ᱵᱟᱲᱮ ᱱᱟᱯᱟᱭ ᱵᱟᱲᱮ, ᱚᱱᱠᱟ ᱜᱮ ᱡᱮᱢᱚᱱ ᱠᱚ ᱛᱟᱦᱮᱸ᱾ ᱵᱟᱭ ᱟᱹᱛᱤᱧᱟ ᱢᱟᱱᱮ ᱛᱤᱱᱟᱹᱜ ᱵᱟᱯ ᱵᱩᱲᱦᱤ ᱟᱹᱛᱤᱧ ᱦᱩᱭᱩᱜ ᱛᱟᱭᱟ᱾ ᱟᱫᱚ ᱚᱠᱚᱭ ᱦᱚᱸ ᱵᱟᱠᱚ ᱞᱟᱹᱭᱟ᱾ ᱡᱟᱦᱟᱸ ᱥᱮᱸᱫᱽᱨᱟ ᱞᱮᱱᱟ, ᱚᱱᱟ ᱛᱮᱦᱮᱧ ᱫᱚ ᱱᱚᱜᱼᱚᱭ ᱯᱷᱟᱨᱪᱟ ᱠᱮᱜᱼᱟ᱾ ᱚᱱᱟ ᱠᱟᱛᱮ ᱨᱟᱱ ᱫᱟᱜ ᱟᱨ ᱱᱚᱣᱟ ᱦᱮᱭᱟ ᱞᱟᱹᱭ ᱛᱚᱨᱟ ᱯᱮ, ᱱᱩᱠᱩ ᱡᱟᱦᱟᱸᱭ ᱥᱟᱹᱭ ᱯᱩᱲᱥᱤ ᱫᱤᱥᱚᱢ ᱦᱚᱲ ᱠᱚ ᱥᱮᱴᱮᱨ ᱟᱠᱟᱱᱟ, ᱡᱮᱢᱚᱱ ᱢᱮᱲᱦᱮᱫ ᱛᱤ ᱢᱮᱲᱦᱮᱫ ᱡᱟᱸᱜᱟ ᱠᱚ ᱦᱮᱡ ᱞᱮᱱᱟ, ᱚᱱᱠᱟ ᱜᱮ ᱡᱮᱢᱚᱱ ᱠᱚ, ᱦᱳᱭ᱾ ᱡᱟᱦᱟᱸ ᱜᱮᱞᱮ ᱠᱟᱹᱢᱤ ᱟᱠᱟᱫ, ᱡᱮᱢᱚᱱ ᱱᱟᱭᱛᱮ ᱱᱟᱯᱟᱭ ᱛᱮ ᱚᱱᱟᱜᱮ ᱞᱟᱦᱟᱣ ᱠᱟᱱ ᱯᱮ᱾ ᱵᱟᱝ ᱜᱟᱱ ᱨᱮᱫᱚ᱾ ᱢᱟ, ᱱᱤᱛᱚᱜ ᱫᱚ ᱱᱚᱛᱮ᱾ ᱦᱮᱢᱵᱨᱚᱢ ᱠᱚᱣᱟᱜ ᱡᱟᱹᱛᱤ ᱯᱟᱹᱨᱤᱥ ᱡᱟᱦᱟᱸ ᱤᱭᱟᱹ ᱞᱮᱱᱟ, ᱧᱚᱞᱟᱜ ᱞᱮᱱᱟ, ᱚᱱᱟ ᱞᱮ ᱯᱷᱟᱨᱪᱟ ᱠᱮᱜᱼᱟ᱾ ᱚᱱᱟ ᱵᱟᱠᱷᱨᱟ ᱛᱮ ᱫᱟᱜ ᱞᱮ ᱟᱞᱮ ᱱᱚᱜᱼᱚᱭ ᱦᱟᱯᱲᱟᱢ ᱡᱚᱛᱚ ᱯᱩᱨᱩᱥ ᱠᱚ ᱵᱟᱠᱚ ᱧᱮᱞ ᱞᱮᱜᱼᱟ, ᱢᱮᱱᱠᱷᱟᱱ ᱟᱞᱮ ᱛᱮ ᱧᱮᱞ ᱦᱩᱭᱮᱱ ᱛᱟᱞᱮᱭᱟ᱾ ᱱᱚᱝᱠᱟ ᱫᱚ ᱡᱮᱢᱚᱱ ᱟᱫᱚ ᱟᱞᱚ ᱦᱩᱭᱩᱜ ᱢᱟ, ᱟᱞᱚ ᱞᱮ ᱧᱮᱞ ᱧᱟᱢ᱾ ᱱᱩᱠᱩ ᱡᱟᱦᱟᱸ ᱛᱤᱱᱟᱹᱜ ᱠᱚ ᱦᱤᱡᱩᱜᱼᱟ, ᱱᱚᱝᱠᱟᱱ ᱠᱚ ᱡᱷᱚᱛᱚ ᱜᱮ ᱦᱩᱲᱩᱝ ᱨᱩᱣᱟᱹᱲ, ᱥᱚᱵᱚᱜ ᱨᱩᱣᱟᱹᱲ ᱠᱚ ᱢᱮᱛᱟᱜᱼᱟ᱾ ᱟᱨ ᱚᱠᱚᱭ? ᱛᱟᱦᱞᱮ ᱜᱚᱸᱥᱟᱭ ᱵᱟᱯᱮ ᱧᱟᱢᱟ ᱟᱨ ᱢᱤᱫ ᱫᱷᱟᱣ᱾ ᱦᱮᱸ? ᱟᱨ ᱢᱤᱫ ᱫᱷᱟᱣ ᱵᱟᱯᱮ ᱧᱟᱢᱟ᱾ ᱦᱮᱸ, ᱮᱠᱫᱚᱢ ᱡᱟᱸᱜᱮ ᱥᱮᱫ, ᱥᱤᱧ ᱥᱮᱫ ᱠᱚ ᱜᱚᱸᱥᱟᱭ, ᱟᱫᱚ ᱱᱚᱝᱠᱟ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱢᱤᱫᱴᱮᱱ ᱱᱚᱝᱠᱟᱱ ᱠᱟᱹᱢᱤ ᱦᱩᱭᱩᱜ ᱠᱟᱱᱟ, ᱪᱮᱫ ᱠᱟᱹᱢᱤ ᱠᱟᱱᱟ ᱚᱱᱟ ᱜᱮᱵᱚ ᱟᱸᱡᱚᱢᱟ᱾ ᱛᱚᱵᱮ ᱱᱚᱰᱮ ᱫᱤᱥᱚᱢ ᱦᱚᱲ ᱥᱮ ᱥᱟᱹᱭ ᱯᱩᱲᱥᱤ ᱵᱟᱨᱚ ᱢᱟᱹᱣᱡᱟᱹ ᱦᱚᱲ ᱠᱚ ᱡᱟᱨᱣᱟ ᱟᱠᱟᱱᱟ᱾ ᱟᱫᱚ ᱚᱸᱰᱮ ᱜᱮ ᱱᱚᱣᱟ ᱡᱟᱦᱟᱸ ᱨᱮ ᱠᱟᱹᱢᱤ ᱦᱩᱭᱱᱟ ᱚᱱᱟ ᱴᱷᱟᱶ ᱨᱮᱜᱮ ᱵᱟᱨᱭᱟ ᱜᱚᱢᱠᱮ ᱵᱚ ᱧᱟᱢ ᱟᱠᱟᱫ ᱠᱤᱱᱟ᱾ ᱱᱩᱠᱤᱱ ᱫᱚ ᱱᱚᱣᱟ ᱟᱹᱛᱩ ᱨᱮᱱ ᱠᱟᱱ ᱜᱮᱭᱟ ᱠᱤᱱ ᱟᱨ ᱱᱩᱠᱤᱱᱟᱜ ᱫᱚ ᱱᱚᱣᱟ ᱟᱹᱛᱩ ᱨᱮ ᱢᱤᱫᱴᱟᱝ ᱢᱟᱹᱱ ᱢᱮᱱᱟᱜᱼᱟ, ᱩᱯᱨᱩᱢ ᱢᱮᱱᱟᱜᱼᱟ᱾ ᱚᱱᱠᱟ ᱫᱚ ᱯᱟᱨᱟᱱᱤᱠ ᱟᱨ ᱡᱚᱜᱽ ᱢᱟᱹᱡᱷᱤ ᱠᱟᱱ ᱛᱟᱵᱚᱱᱟᱠᱤᱱ ᱱᱚᱣᱟ ᱟᱹᱛᱩ ᱨᱤᱱ᱾ ᱟᱫᱚ ᱩᱱᱠᱤᱱᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚ ᱟᱸᱡᱚᱢᱟ, ᱪᱮᱫ ᱞᱮᱠᱟ ᱠᱤᱱ ᱞᱟᱹᱭ ᱟᱸᱡᱚᱢ ᱟᱵᱚᱱᱟ, ᱪᱮᱫ ᱤᱫᱤ ᱠᱟᱛᱮ ᱱᱚᱰᱮ ᱱᱩᱱᱟᱹᱜ ᱫᱤᱥᱚᱢ ᱦᱚᱲ ᱠᱚ ᱡᱟᱨᱣᱟ ᱟᱠᱟᱱᱟ᱾ ᱱᱚᱜᱼᱚᱭ ᱡᱮᱵᱚ ᱧᱮᱞ ᱠᱮᱫ ᱠᱚᱣᱟ ᱫᱤᱥᱚᱢ ᱦᱚᱲ, ᱟᱨ ᱱᱚᱰᱮ ᱢᱤᱫᱴᱟᱝ ᱠᱷᱚᱸᱰ ᱦᱚᱸᱵᱚ ᱧᱮᱞ ᱧᱟᱢ ᱠᱮᱜᱼᱟ᱾ ᱚᱱᱟ ᱪᱮᱫ ᱨᱮᱱᱟᱜ ᱠᱷᱚᱸᱰ, ᱠᱚ ᱵᱮᱱᱟᱣ ᱟᱠᱟᱜᱼᱟ ᱟᱨ ᱪᱮᱫ ᱠᱚ ᱵᱚᱸᱜᱟ ᱠᱮᱜᱼᱟ, ᱪᱮᱫ ᱤᱫᱤ ᱠᱟᱛᱮ ᱠᱚ ᱵᱚᱸᱜᱟ ᱠᱮᱜᱼᱟ, ᱪᱮᱫ ᱞᱮᱠᱟ ᱠᱚ ᱵᱚᱸᱜᱟ ᱠᱮᱜᱼᱟ, ᱚᱱᱟᱜᱮ ᱱᱩᱠᱤᱱ ᱜᱚᱢᱠᱮ ᱛᱟᱹᱠᱤᱱᱟᱜ ᱢᱚᱪᱟ ᱠᱷᱚᱱ ᱵᱚ ᱟᱸᱡᱚᱢᱟ᱾ ᱛᱟᱦᱞᱮ ᱟᱸᱡᱚᱢ ᱛᱟᱵᱚᱱ ᱯᱮ, ᱥᱟᱶᱨᱮ ᱛᱟᱦᱮᱱ ᱯᱮ᱾ ᱪᱚᱞᱚ ᱛᱚᱵᱮ ᱩᱱᱠᱤᱱ ᱜᱚᱢᱠᱮᱭᱟᱜ ᱢᱚᱪᱟ ᱠᱷᱚᱱ ᱜᱮ ᱱᱤᱛᱚᱜ ᱫᱚᱵᱚ ᱟᱸᱡᱚᱢ ᱞᱮᱜᱮ᱾ ᱦᱮᱸ, ᱡᱚᱦᱟᱨ ᱜᱮ ᱜᱚᱢᱠᱮ᱾ ᱦᱮᱸ, ᱡᱚᱦᱟᱨ᱾ ᱦᱳᱭ, ᱟᱨ ᱟᱹᱵᱤᱱᱟᱜ ᱩᱯᱨᱩᱢ ᱠᱟᱹᱴᱤᱡ ᱜᱚᱢᱠᱮ ᱵᱟᱱᱟ ᱦᱚᱲ ᱜᱮ ᱠᱟᱹᱴᱤᱡ ᱵᱤᱱ ᱞᱟᱹᱭ ᱛᱟᱵᱤᱱᱟ ᱥᱮ᱾ ᱟᱹᱞᱤᱧᱟᱜ ᱩᱯᱨᱩᱢ ᱫᱚ ᱟᱹᱛᱩ ᱨᱮ ᱤᱧᱟᱹᱜ ᱫᱚ ᱦᱟᱸᱜ ᱡᱚᱜᱽ ᱢᱟᱹᱡᱷᱤ᱾ ᱟᱪᱪᱷᱟ᱾ ᱟᱪᱪᱷᱟ᱾ ᱟᱫᱚ ᱧᱩᱛᱩᱢ ᱫᱚ? ᱧᱩᱛᱩᱢ ᱫᱚ ᱨᱚᱵᱤᱱᱫᱨᱚ ᱥᱚᱨᱮᱱ᱾ ᱟᱹᱵᱤᱱ ᱜᱚᱢᱠᱮ, ᱟᱹᱵᱤᱱᱟᱜ ᱦᱚᱸ ᱠᱟᱹᱴᱤᱡ᱾ ᱦᱮᱸ, ᱟᱹᱞᱤᱧ ᱦᱚᱸ ᱱᱚᱣᱟ ᱟᱹᱛᱩ ᱨᱤᱱᱤᱡ ᱥᱟᱯᱟᱵ ᱛᱤᱱᱛᱤ ᱦᱚᱲ ᱜᱮ ᱯᱟᱨᱟᱱᱤᱠ ᱯᱚᱫᱽ ᱨᱮ ᱢᱮᱱᱟᱜ ᱞᱤᱧᱟ᱾ ᱧᱩᱛᱩᱢ ᱛᱟᱹᱞᱤᱧ ᱫᱚ ᱥᱟᱢᱪᱚᱨᱚᱱ ᱦᱟᱸᱥᱫᱟ᱾ ᱟᱫᱚ ᱜᱚᱢᱠᱮ, ᱵᱟᱱᱟ ᱦᱚᱲ ᱜᱤᱧ ᱠᱩᱞᱤᱭᱮᱫ ᱵᱤᱱᱟ, ᱱᱚᱰᱮ ᱱᱚᱜᱼᱚᱭ ᱡᱮ ᱫᱤᱥᱚᱢ ᱦᱚᱲ ᱥᱮ ᱵᱟᱨᱚ ᱢᱚᱣᱡᱟᱹ ᱦᱚᱲ ᱵᱚ ᱡᱟᱨᱣᱟ ᱟᱠᱟᱱᱟ, ᱱᱚᱣᱟ ᱫᱚ ᱪᱮᱫ ᱤᱫᱤ ᱠᱟᱛᱮ ᱱᱚᱰᱮ ᱵᱚ ᱡᱟᱨᱣᱟ ᱟᱠᱟᱱᱟ ᱟᱨ ᱪᱮᱫ ᱨᱮᱱᱟᱜ ᱱᱚᱰᱮ ᱫᱚᱵᱚ ᱵᱚᱸᱜᱟ ᱵᱩᱨᱩ ᱠᱮᱜᱼᱟ? ᱱᱚᱣᱟ ᱫᱚ ᱛᱮᱦᱮᱧ ᱡᱟᱦᱟᱸ ᱵᱚᱸᱜᱟ ᱵᱩᱨᱩ ᱦᱩᱭᱮᱱᱟ, ᱱᱚᱣᱟ ᱢᱟᱦᱟᱫᱟᱱ ᱜᱚᱨᱟᱢ ᱨᱮ ᱥᱮ ᱢᱟᱦᱟᱫᱟᱱ ᱟᱹᱛᱩ ᱨᱮ, ᱱᱚᱣᱟ ᱫᱚ ᱢᱟᱦᱟᱫᱟᱱ ᱟᱹᱛᱩ ᱨᱤᱱᱤᱡ ᱢᱤᱫᱴᱟᱝ ᱱᱚᱰᱮᱱᱤᱡ ᱢᱟᱹᱡᱷᱤ ᱦᱚᱯᱚᱱ ᱜᱮ, ᱡᱟᱠᱮ ᱵᱚᱞᱮ ᱥᱟᱱᱛᱟᱲ ᱠᱷᱚᱱ ᱡᱟᱦᱟᱸ ᱠᱚ ᱪᱷᱩᱰᱟᱹᱨ ᱟᱠᱟᱱ ᱫᱚ ᱥᱟᱱᱛᱟᱲ ᱵᱚᱸᱜᱟ ᱥᱮ ᱡᱟᱦᱮᱨ ᱵᱚᱸᱜᱟ ᱥᱟᱱᱛᱟᱲ ᱫᱚ ᱵᱟᱝ ᱠᱚ ᱞᱟᱹᱭᱮᱫ ᱠᱚᱫᱚ ᱠᱷᱨᱤᱥᱴᱟᱱ᱾ ᱟᱪᱪᱷᱟ᱾ ᱛᱤᱱᱟᱹᱜ ᱵᱚᱱ ᱵᱟᱲᱟᱭᱟ ᱵᱟᱝᱢᱟ ᱠᱷᱨᱤᱥᱴᱟᱱ ᱫᱚ ᱡᱟᱦᱮᱨ ᱵᱚᱸᱜᱟ ᱥᱟᱱᱛᱟᱲ ᱫᱚ ᱵᱟᱝ ᱠᱟᱱᱟ ᱠᱚ᱾ ᱚᱱᱟ ᱞᱮᱠᱟᱛᱮ ᱩᱱᱤ ᱫᱚ ᱥᱟᱱᱛᱟᱲ ᱴᱷᱮᱱᱮ ᱴᱷᱟᱶ ᱟᱠᱟᱱ ᱠᱷᱟᱹᱛᱤᱨ ᱛᱮᱦᱮᱧ ᱵᱚᱸᱜᱟ ᱵᱩᱨᱩ ᱦᱩᱭᱮᱱᱟ᱾ ᱚᱱᱟ ᱫᱚ ᱵᱚᱸᱜᱟ ᱵᱩᱨᱩ ᱫᱚ ᱡᱟᱦᱟᱸ ᱜᱩᱨᱩ ᱠᱚ ᱢᱮᱱᱟᱜ ᱠᱚᱣᱟ ᱩᱱᱠᱩ ᱚᱱᱠᱟ ᱠᱚ ᱵᱚᱸᱜᱟ ᱠᱮᱫ ᱛᱟᱞᱮᱭᱟ᱾ ᱟᱨ ᱵᱚᱸᱜᱟ ᱵᱩᱨᱩ ᱠᱟᱱ ᱠᱷᱟᱹᱛᱤᱨ ᱛᱮ ᱛᱮᱦᱮᱧ ᱩᱱᱤᱭᱟᱜ ᱡᱟ ᱡᱟᱵᱚᱛᱤᱭᱚ ᱞᱮᱠᱟᱱ ᱠᱟᱹᱢᱤ ᱠᱟᱛᱮ ᱛᱮᱦᱮᱧ ᱫᱚ ᱦᱮᱢᱵᱨᱚᱢ ᱯᱟᱹᱨᱤᱥ ᱨᱮᱞᱮ ᱟᱹᱜᱩ ᱠᱮᱫᱮᱭᱟ ᱥᱮ ᱟᱵᱚᱣᱟᱜ ᱥᱟᱱᱛᱟᱲ ᱡᱟᱹᱛᱤ ᱨᱮ ᱨᱟᱠᱟᱵ ᱠᱟᱫᱮᱭᱟᱞᱮ᱾ ᱦᱚᱞᱟ ᱨᱮ ᱥᱟᱱᱛᱟᱲ ᱡᱟᱹᱛᱤ ᱨᱮ ᱨᱟᱠᱟᱵ ᱠᱟᱛᱮ ᱛᱮᱦᱮᱧ ᱦᱮᱢᱵᱨᱚᱢ ᱠᱚᱣᱟᱜ ᱡᱟᱦᱟᱸ ᱠᱩᱭᱟᱹᱭ ᱡᱚᱫ ᱞᱮᱫ ᱫᱚᱭ, ᱚᱱᱟ ᱛᱮᱦᱮᱧ ᱫᱚᱞᱮ ᱯᱟᱨᱪᱷᱟ ᱠᱮᱫ ᱛᱟᱭᱟ᱾ ᱟᱪᱪᱷᱟ᱾ ᱟᱫᱚ ᱛᱟᱦᱚᱞᱮ ᱜᱚᱢᱠᱮ, ᱱᱚᱣᱟ ᱫᱚ ᱪᱮᱫ ᱞᱮᱠᱟ ᱵᱩᱡᱷᱟᱹᱜ ᱠᱟᱱᱟ? ᱢᱟᱱᱮ ᱮᱴᱟᱜ ᱯᱟᱹᱨᱤᱥ ᱨᱤᱱ ᱡᱩᱫᱤ ᱟᱵᱚ ᱥᱟᱱᱛᱟᱲ ᱯᱟᱹᱨᱤᱥ ᱥᱮ ᱥᱟᱱᱛᱟᱲ ᱥᱟᱶᱛᱟ ᱨᱮᱠᱚ ᱦᱮᱡ ᱞᱮᱱᱠᱷᱟᱱ, ᱵᱚᱞᱚ ᱞᱮᱱᱠᱷᱟᱱ ᱠᱚ, ᱩᱱᱠᱩ ᱫᱚ ᱛᱚᱵᱮ ᱱᱚᱜᱼᱚ ᱱᱚᱝᱠᱟ ᱠᱟᱹᱢᱤ ᱠᱟᱛᱮ ᱜᱮᱵᱚ ᱩᱱᱠᱩ ᱫᱚᱵᱚ ᱟᱵᱚ ᱥᱟᱱᱛᱟᱲ ᱥᱟᱶᱛᱟ ᱨᱮᱵᱚ ᱛᱟᱞᱟ ᱠᱚᱣᱟ, ᱥᱮ ᱪᱮᱫ ᱞᱮᱠᱟ ᱟᱹᱵᱤᱱᱟᱜ ᱞᱟᱹᱭ ᱫᱚ? ᱟᱹᱞᱤᱧᱟᱜ ᱞᱟᱹᱭ ᱫᱚ ᱱᱚᱣᱟ ᱜᱮ, ᱛᱮᱦᱮᱧ ᱡᱟᱦᱟᱸ ᱞᱤᱧ ᱟᱸᱜᱚᱪ ᱧᱟᱢ ᱮᱫᱟ, ᱟᱪᱪᱷᱟ᱾ ᱥᱩᱨ ᱥᱩᱯᱩᱨ ᱟᱨᱚ ᱯᱩᱲᱥᱤ ᱠᱚᱠᱚ ᱦᱮᱡ ᱟᱠᱟᱱ ᱛᱟᱵᱚᱱᱟ᱾ ᱦᱳᱭ᱾ ᱟᱨᱚ ᱤᱧ ᱠᱷᱚᱱ ᱟᱭᱢᱟ ᱜᱚᱢᱠᱮ ᱠᱚ ᱢᱮᱱᱟᱜ ᱠᱚᱣᱟ᱾ ᱱᱩᱠᱩᱣᱟᱜ ᱫᱚ ᱛᱤᱱᱟᱹᱜ ᱥᱟᱹᱨᱤ ᱛᱤᱱᱟᱹᱜ ᱵᱟᱝ ᱠᱤᱪᱷᱩ ᱞᱤᱧ ᱟᱸᱡᱚᱢ ᱟᱠᱟᱫ, ᱡᱮ ᱱᱩᱠᱩ ᱡᱚᱠᱷᱚᱱ ᱠᱚ ᱠᱷᱨᱤᱥᱴᱟᱱ ᱠᱚᱣᱟ, ᱟᱪᱪᱷᱟ᱾ ᱥᱟᱱᱛᱟᱲ ᱠᱷᱚᱱ ᱠᱚ ᱥᱟᱦᱟ ᱠᱚᱣᱟ, ᱩᱱᱫᱚ ᱠᱷᱨᱤᱥᱴᱟᱱ ᱜᱩᱨᱩ ᱛᱟᱠᱚ ᱡᱟᱦᱟᱸᱭ ᱟᱠᱚᱭ ᱫᱷᱚᱨᱢᱚ ᱨᱮ, ᱩᱱᱤᱭᱟᱜ ᱠᱟᱛᱷᱟ ᱞᱮᱠᱟᱛᱮ, ᱩᱱᱤᱭᱟᱜ ᱫᱷᱚᱨᱚᱢ ᱞᱮᱠᱟᱛᱮ, ᱤᱫᱤ ᱞᱮᱠᱟᱛᱮ ᱫᱚ, ᱚᱠᱚᱭ ᱫᱚ ᱱᱟᱹᱭ ᱜᱟᱝᱜᱷᱟᱴ ᱨᱮ ᱥᱮ ᱯᱩᱠᱷᱨᱤ ᱜᱷᱟᱴ ᱨᱮ ᱤᱫᱤ ᱠᱟᱛᱮᱫ ᱛᱷᱩᱣᱟᱭᱟᱭ, ᱡᱟᱞ ᱦᱚᱪᱚᱭᱟᱭ᱾ ᱟᱪᱪᱷᱟ᱾ ᱚᱠᱟ ᱫᱚ ᱯᱷᱩᱨᱟᱭᱟᱭ, ᱪᱟᱦᱟᱵ ᱠᱟᱛᱮᱫ ᱮ ᱤᱭᱟᱹ ᱟᱭᱟᱭ᱾ ᱢᱟᱱᱮ ᱥᱟᱱᱛᱟᱲ ᱜᱚᱨᱟᱢ ᱥᱮ ᱱᱚᱣᱟ ᱡᱟᱦᱮᱨ ᱵᱚᱸᱜᱟ, ᱥᱟᱱᱛᱟᱲ ᱵᱚᱸᱜᱟ ᱵᱩᱨᱩ ᱫᱚ ᱡᱷᱚᱛᱚᱭ ᱥᱟᱦᱟ ᱠᱮᱫ ᱠᱚ ᱛᱟᱭᱟ᱾ ᱟᱪᱪᱷᱟ᱾ ᱟᱡᱤᱡ ᱢᱟᱱᱮ ᱟᱵᱚ ᱵᱚᱸᱜᱟᱭ ᱯᱷᱩᱨ ᱵᱚᱞᱚ ᱟᱫᱮᱭᱟ᱾ ᱟᱪᱪᱷᱟ, ᱢᱟᱱᱮ ᱟᱵᱚ ᱥᱟᱱᱛᱟᱲ ᱥᱟᱶᱛᱟ ᱨᱮ ᱡᱟᱦᱟᱸ ᱡᱟᱦᱮᱨ ᱵᱚᱸᱜᱟ ᱦᱮᱱᱟᱜ ᱠᱚ ᱛᱟᱵᱚᱱᱟ, ᱥᱮ ᱟᱨᱦᱚᱸ ᱮᱢᱟᱱ ᱮᱢᱟᱱ ᱵᱚᱸᱜᱟ ᱟᱵᱚᱨᱮᱱ ᱫᱚ ᱢᱮᱱᱟᱜ ᱠᱚ ᱛᱟᱵᱚᱱᱟ, ᱚᱲᱟᱜ ᱨᱮᱦᱚᱸ ᱢᱮᱱᱟᱜ ᱠᱚ ᱛᱟᱵᱚᱱᱟ, ᱡᱮᱢᱚᱱ ᱥᱚᱨᱦᱟᱭ ᱵᱚᱸᱜᱟ, ᱵᱟᱦᱟ ᱵᱚᱸᱜᱟ, ᱟᱹᱰᱤ ᱨᱚᱠᱚᱢ ᱵᱚᱸᱜᱟ ᱢᱮᱱᱟᱜ ᱠᱚ ᱛᱟᱵᱚᱱᱟ, ᱢᱟᱱᱮ ᱩᱱᱠᱩ ᱠᱚᱫᱚ ᱡᱚᱛᱚ ᱠᱚ ᱟᱹᱛᱩ ᱜᱤᱰᱤ ᱠᱚᱣᱟ᱾ ᱡᱚᱛᱚ ᱚᱝ ᱚᱴᱟᱝ ᱠᱮᱫ ᱠᱚᱛᱮ ᱟᱡᱟᱜ ᱫᱤᱠᱠᱷᱟ ᱫᱚᱭ ᱮᱢᱟᱜ ᱠᱚᱣᱟ᱾ ᱢᱟᱱᱮ ᱟᱡᱟᱜ ᱫᱷᱚᱨᱢᱚ, ᱟᱡ ᱨᱤᱱ ᱵᱚᱸᱜᱟ ᱵᱩᱨᱩ ᱪᱟᱞ ᱟᱠᱚᱣᱟᱭ᱾ ᱟᱫᱚ ᱚᱱᱠᱟᱱ ᱠᱩᱲᱤ ᱜᱤᱫᱽᱨᱟᱹ ᱛᱮᱦᱮᱧ ᱢᱟᱦᱟᱫᱟᱱ ᱟᱹᱛᱩ ᱨᱮ ᱵᱚᱞᱚ ᱞᱮᱱ ᱠᱷᱟᱹᱛᱤᱨ, ᱟᱪᱪᱷᱟ᱾ ᱛᱮᱦᱮᱧ ᱫᱚ ᱱᱚᱣᱟ ᱵᱚᱸᱜᱟ ᱵᱩᱨᱩ ᱥᱮ ᱠᱟᱹᱢᱤ ᱦᱚᱨᱟ ᱫᱚ ᱦᱩᱭᱮᱱᱟ᱾ ᱟᱪᱪᱷᱟ, ᱱᱚᱣᱟ ᱫᱚ ᱛᱟᱦᱞᱮ ᱪᱮᱫ ᱞᱮᱠᱟ ᱠᱟᱹᱢᱤ ᱦᱚᱨᱟ ᱫᱚ ᱦᱩᱭᱮᱱᱟ ᱜᱚᱢᱠᱮ? ᱠᱟᱹᱢᱤ ᱦᱚᱨᱟ ᱫᱚ ᱫᱮᱦᱨᱤ ᱡᱟᱦᱟᱸ ᱞᱮᱠᱟ ᱤᱱᱠᱟ ᱦᱟᱸᱜ ᱢᱤᱫᱴᱟᱝ ᱵᱚᱫᱟᱭ ᱵᱚᱸᱜᱟ ᱠᱮᱫᱮᱭᱟᱭ᱾ ᱟᱪᱪᱷᱟ᱾ ᱟᱨ ᱯᱮᱭᱟ ᱥᱤᱢ, ᱟᱪᱪᱷᱟ᱾ ᱵᱚᱸᱜᱟ ᱠᱮᱫ ᱠᱚᱣᱟ᱾ ᱱᱚᱣᱟ ᱫᱚ ᱟᱹᱰᱤ ᱡᱟᱭᱜᱟ ᱨᱮ ᱟᱹᱰᱤ ᱨᱚᱠᱚᱢ, ᱱᱚᱣᱟ ᱫᱚ ᱫᱮᱦᱨᱤ ᱪᱮᱛᱟᱱ ᱨᱮᱦᱚᱸ ᱱᱤᱨᱵᱷᱚᱨ ᱜᱮᱭᱟᱭ᱾ ᱟᱪᱪᱷᱟ᱾ ᱪᱮᱫᱟᱜ ᱥᱮ ᱵᱟᱝᱢᱟ ᱧᱮᱞ ᱵᱟᱲᱟ ᱦᱩᱭ ᱠᱟᱱᱟ ᱫᱮᱦᱨᱤ ᱦᱚᱸᱭ ᱵᱚᱸᱜᱟ ᱠᱚᱣᱟᱭ᱾ ᱛᱚᱵᱮ ᱱᱚᱰᱮ ᱫᱚ ᱫᱮᱦᱨᱤ ᱯᱟᱨᱢᱤᱥᱚᱱᱮ ᱮᱢ ᱠᱮᱜᱼᱟᱭ ᱡᱮ ᱱᱩᱠᱩ ᱵᱚᱸᱜᱟ ᱫᱚ ᱟᱹᱛᱩ ᱜᱚᱨᱟᱢ ᱨᱮᱱ ᱠᱟᱱᱟ ᱠᱚ, ᱟᱹᱛᱩ ᱱᱟᱭᱠᱮ ᱦᱚᱸᱭ ᱵᱚᱸᱜᱟ ᱫᱟᱲᱮᱭᱟᱠᱚᱣᱟᱭ᱾ ᱟᱪᱪᱷᱟ᱾ ᱚᱱᱟ ᱞᱮᱠᱟᱛᱮ ᱛᱮᱦᱮᱧ ᱫᱚ ᱵᱚᱫᱟ ᱫᱚ ᱩᱱᱤ ᱜᱩᱨᱩ ᱡᱟᱦᱟᱸ ᱡᱟᱹᱛᱤ ᱥᱮ ᱵᱚᱰᱮ ᱯᱟᱨᱪᱷᱟ ᱠᱮᱫ ᱛᱟᱠᱚ ᱫᱚ ᱩᱱᱤ ᱵᱚᱸᱜᱟ ᱠᱮᱫᱮᱭᱟᱭ, ᱵᱟᱹᱠᱤ ᱯᱮᱭᱟ ᱥᱤᱢ ᱫᱚ ᱱᱚᱰᱮᱱᱤᱡ ᱱᱟᱭᱠᱮ ᱵᱚᱸᱜᱟ ᱠᱮᱫ ᱠᱚᱣᱟᱭ᱾ ᱟᱪᱪᱷᱟ, ᱛᱚᱵᱮ ᱜᱚᱢᱠᱮ, ᱟᱹᱞᱤᱧᱟᱜ ᱢᱮᱱ ᱫᱚ ᱱᱚᱜᱼᱚᱭ ᱡᱮ ᱵᱚᱫᱟ ᱫᱚ ᱢᱟᱱᱮ ᱫᱤᱦᱨᱤ ᱵᱚᱸᱜᱟᱭᱟ, ᱱᱚᱣᱟ ᱫᱚ ᱛᱟᱦᱚᱞᱮ ᱟᱵᱚ ᱡᱟᱦᱟᱸ ᱟᱹᱛᱩ ᱨᱤᱱᱤᱡ ᱡᱟᱦᱟᱸᱭ ᱢᱟᱹᱡᱷᱤ ᱥᱮ ᱱᱟᱭᱠᱮ ᱛᱟᱵᱚᱱ, ᱩᱱᱤ ᱫᱚ ᱵᱟᱭ ᱵᱚᱸᱜᱟᱭᱟ ᱱᱚᱣᱟ ᱫᱚ? ᱵᱟᱝᱟ, ᱩᱱᱤ ᱫᱚ ᱵᱟᱭ ᱵᱚᱸᱜᱟ ᱫᱟᱲᱮᱭᱟᱜᱼᱟ᱾ ᱱᱚᱣᱟ ᱫᱚ ᱜᱚᱨᱟᱢ ᱨᱮᱱᱟᱜ ᱜᱮ ᱵᱚᱸᱜᱟᱭᱟᱭ᱾ ᱵᱟᱝᱢᱟ ᱱᱚᱣᱟ ᱠᱚᱫᱚ ᱞᱟᱹᱭᱟᱠᱚ, ᱡᱟᱦᱟᱸᱭ ᱪᱷᱩᱛ ᱵᱩᱠᱩᱛ ᱥᱮ ᱡᱟᱦᱟᱸᱭ ᱦᱟᱯᱲᱟᱢ ᱠᱚ ᱢᱤᱫᱴᱟᱝ ᱠᱚ ᱞᱟᱹᱭ ᱟᱠᱟᱫ ᱫᱚ ᱢᱩᱨᱢᱩ ᱯᱟᱹᱨᱤᱥ ᱨᱮᱱ ᱜᱮ, ᱟᱪᱪᱷᱟ᱾ ᱩᱱᱤ ᱫᱚ ᱚᱱᱠᱟᱱᱟᱜ ᱠᱚᱭ ᱵᱚᱸᱜᱟ ᱫᱟᱲᱮᱭᱟᱜᱼᱟ᱾ ᱟᱫᱚ ᱚᱱᱠᱟᱱᱟᱜ ᱠᱟᱱ ᱜᱮ ᱛᱟᱦᱮᱸᱜᱼᱟ, ᱡᱟᱨ ᱡᱚᱱᱱᱚ ᱚᱱᱟ ᱫᱚ ᱩᱱᱤ ᱜᱮ ᱵᱚᱸᱜᱟᱭᱟᱭ᱾ ᱟᱪᱪᱷᱟ᱾ ᱱᱟᱭᱠᱮ ᱫᱚ ᱵᱟᱭ ᱵᱚᱸᱜᱟ ᱢᱟᱱᱮ ᱫᱟᱲᱮᱭᱟᱜᱼᱟ᱾ ᱟᱵᱚᱭᱤᱡ ᱡᱟᱦᱟᱸᱭ ᱟᱹᱛᱩ ᱨᱤᱱᱤᱡ ᱱᱟᱭᱠᱮ ᱛᱟᱵᱚ ᱡᱟᱦᱟᱸ ᱜᱚᱨᱟᱢ ᱨᱮ ᱵᱚᱸᱜᱟᱭᱟ, ᱩᱱᱤ ᱫᱚ ᱱᱚᱣᱟ ᱵᱚᱸᱜᱟ ᱫᱚ ᱵᱟᱭ ᱵᱚᱸᱜᱟᱭᱟ᱾ ᱢᱟᱱᱮ ᱱᱚᱣᱟ ᱞᱟᱹᱜᱤᱫ ᱛᱮᱫᱚ ᱛᱟᱦᱚᱞᱮ ᱮᱴᱟᱜ ᱫᱤᱦᱨᱤ ᱥᱟᱵ ᱦᱩᱭᱩᱜᱼᱟ᱾ ᱢᱟᱱᱮ ᱱᱚᱣᱟ ᱵᱚᱸᱜᱟ ᱞᱟᱹᱜᱤᱫ ᱛᱮᱫᱚ ᱮᱴᱟᱜ ᱫᱤᱦᱨᱤ ᱥᱟᱵ ᱦᱩᱭᱩᱜᱼᱟ᱾ ᱟᱪᱪᱷᱟ᱾ ᱟᱫᱚ ᱱᱚᱣᱟ ᱫᱚ ᱛᱟᱦᱚᱞᱮ ᱪᱮᱫ ᱞᱮᱠᱟ ᱵᱷᱟᱵᱽᱛᱮ ᱚᱠᱟᱨᱮ ᱵᱚᱸᱜᱟ ᱦᱩᱭᱩᱜᱼᱟ ᱜᱚᱢᱠᱮ? ᱠᱟᱹᱴᱤᱡ ᱚᱱᱟ ᱦᱚᱸᱵᱤᱱ ᱞᱟᱹᱭ ᱟᱵᱚᱱᱟ᱾ ᱢᱟᱱᱮ ᱟᱵᱚᱣᱟᱜ ᱜᱚᱨᱟᱢ ᱵᱷᱤᱛᱤᱨ ᱨᱮ ᱥᱮ ᱟᱵᱚᱣᱟᱜ ᱜᱚᱨᱟᱢ ᱵᱟᱦᱨᱮ ᱨᱮ? ᱦᱚᱸ, ᱱᱚᱣᱟ ᱫᱚ ᱦᱟᱸᱜ ᱢᱟᱱᱮ ᱟᱵᱚᱣᱟᱜ ᱜᱚᱨᱟᱢ ᱨᱮᱱ ᱠᱟᱱ ᱜᱮᱭᱟ ᱠᱤᱱ ᱩᱱᱠᱤᱱ ᱵᱟᱹᱵᱩ ᱜᱤᱫᱽᱨᱟᱹ ᱥᱮ ᱢᱟᱹᱭ ᱜᱤᱫᱽᱨᱟᱹ ᱫᱚ ᱱᱤᱛᱚᱜ ᱫᱚ᱾ ᱦᱳᱭ᱾ ᱟᱫᱚ ᱚᱱᱟ ᱞᱮᱠᱟᱛᱮ ᱟᱵᱚᱣᱟᱜ ᱜᱚᱨᱟᱢ ᱵᱷᱤᱛᱨᱤ ᱨᱮᱜᱮ, ᱛᱚᱵᱮ ᱢᱤᱫ ᱢᱩᱪᱟᱹᱫ ᱨᱮ, ᱡᱟᱠᱮ ᱵᱚᱞᱮ ᱠᱩᱞᱦᱤ ᱢᱩᱪᱟᱹᱫ ᱧᱚᱜ ᱫᱚᱵᱟᱴᱤ ᱞᱮᱠᱟᱱ ᱡᱟᱭᱜᱟ ᱨᱮᱠᱚ ᱵᱚᱸᱜᱟᱭᱟ ᱚᱱᱟ ᱫᱚ᱾ ᱟᱪᱪᱷᱟ, ᱢᱟᱱᱮ ᱟᱹᱛᱩ ᱠᱷᱚᱱ ᱡᱟᱦᱟᱸ ᱴᱷᱮᱱ ᱥᱤᱢᱟᱹ ᱯᱟᱲᱟᱜᱼᱟ, ᱦᱳᱭ, ᱚᱱᱠᱟᱱ ᱡᱟᱭᱜᱟ ᱨᱮᱠᱚ ᱵᱚᱸᱜᱟᱭᱟ᱾ ᱵᱚᱸᱜᱟᱭᱟ᱾ ᱟᱨ ᱛᱟᱦᱚᱞᱮ ᱱᱚᱣᱟ ᱫᱚ ᱟᱨ ᱱᱩᱠᱩ ᱡᱮ ᱫᱤᱥᱚᱢ ᱦᱚᱲ ᱠᱚᱵᱚ ᱦᱚᱦᱚ ᱟᱠᱚ ᱠᱟᱱᱟ, ᱫᱤᱥᱚᱢ ᱦᱚᱲ ᱠᱚᱵᱚ ᱦᱚᱦᱚ ᱟᱠᱟᱫ ᱠᱚᱣᱟ, ᱱᱚᱝᱠᱟᱱᱟᱜ ᱠᱤ ᱟᱨᱦᱚᱸ ᱡᱟᱦᱟᱸ ᱛᱤᱥ ᱱᱚᱝᱠᱟᱱᱟᱜ ᱜᱷᱚᱴᱚᱱᱟ ᱠᱤ ᱱᱚᱝᱠᱟᱱᱟᱜ ᱜᱷᱚᱴᱟᱣ ᱵᱟᱲᱟ ᱟᱠᱟᱱᱟ ᱱᱚᱣᱟ ᱥᱩᱨ ᱥᱩᱯᱩᱨ ᱵᱟᱝ ᱱᱚᱣᱟ ᱟᱹᱛᱩ ᱨᱮ, ᱥᱮ ᱱᱚᱣᱟ ᱜᱮ ᱯᱳᱭᱞᱳ ᱱᱚᱝᱠᱟᱱ ᱜᱷᱚᱴᱚᱱᱟ ᱫᱚ ᱜᱷᱚᱴᱟᱜ ᱠᱟᱱᱟ? ᱱᱚᱣᱟ ᱟᱹᱛᱩ ᱨᱮᱫᱚ ᱱᱚᱣᱟ ᱜᱮ ᱯᱳᱭᱞᱳ ᱜᱷᱚᱴᱟᱣ ᱟᱠᱟᱱᱟ᱾ ᱥᱩᱨ ᱥᱩᱯᱩᱨ ᱫᱚ ᱦᱩᱭ ᱠᱟᱱ ᱵᱟᱲᱟ ᱟᱠᱟᱱ ᱜᱮᱭᱟ᱾ ᱦᱳᱭ, ᱜᱷᱚᱴᱟᱣ ᱵᱟᱲᱟ ᱟᱠᱟᱱ ᱠᱟᱱ ᱜᱮᱭᱟ᱾ ᱛᱟᱦᱚᱞᱮ ᱡᱟᱦᱟᱸ ᱠᱚᱨᱮ ᱦᱚᱭᱛᱳ ᱟᱹᱵᱤᱱ ᱫᱚ ᱱᱟᱦᱟᱜ ᱠᱟᱹᱴᱤᱡ ᱤᱭᱟᱹ ᱧᱚᱜ ᱦᱚᱲ ᱠᱟᱱ ᱜᱮᱭᱟᱵᱤᱱ, ᱡᱟᱦᱟᱸ ᱠᱚᱨᱮ ᱱᱚᱝᱠᱟᱱ ᱜᱷᱚᱴᱚᱱᱟ ᱠᱚ ᱜᱷᱚᱴᱟᱣ ᱟᱠᱟᱱᱟ, ᱛᱚᱵᱮ ᱠᱤ ᱚᱱᱟ ᱠᱟᱹᱢᱤ ᱫᱚ ᱱᱚᱝᱠᱟ ᱜᱮᱠᱚ ᱠᱟᱹᱢᱤ ᱠᱟᱜᱼᱟ ᱥᱮ ᱚᱱᱟ ᱠᱚᱨᱮ ᱫᱚ ᱵᱷᱮᱜᱟᱨ ᱞᱮᱠᱟ ᱠᱚ ᱠᱟᱹᱢᱤ ᱠᱟᱜᱼᱟ? ᱦᱚᱸ, ᱥᱩᱨ ᱥᱩᱯᱩᱨ ᱠᱟᱹᱢᱤ ᱨᱮ ᱠᱤᱪᱷᱩ ᱫᱚᱞᱤᱧ ᱥᱮᱱ ᱧᱟᱢ ᱠᱟᱫᱟ, ᱠᱤᱪᱷᱩ ᱫᱚ ᱵᱟᱝᱞᱤᱧ ᱥᱮᱱ ᱧᱟᱢ ᱠᱟᱫᱟ᱾ ᱠᱤᱢᱵᱟ ᱟᱨᱦᱚᱸ ᱥᱩᱨ ᱥᱩᱯᱩᱨ ᱠᱚᱨᱮ ᱞᱤᱧ ᱠᱩᱞᱤ ᱠᱩᱯᱩᱞᱤ ᱠᱟᱣᱱᱟ᱾ ᱟᱪᱪᱷᱟ᱾ ᱡᱷᱚᱛᱚ ᱫᱮᱦᱨᱤ ᱫᱚ ᱡᱷᱚᱛᱚ ᱞᱮᱠᱟ ᱠᱟᱹᱢᱤ ᱫᱚ ᱵᱟᱝ ᱠᱚ ᱵᱟᱲᱟᱭᱟ᱾ ᱟᱪᱪᱷᱟ᱾ ᱚᱠᱚᱭ ᱫᱮᱦᱨᱤ ᱚᱠᱟ ᱞᱮᱠᱟᱭ ᱠᱟᱹᱢᱤ ᱟᱠᱟᱫ ᱛᱟᱠᱚᱣᱟᱭ, ᱚᱱᱟ ᱛᱮᱜᱮ ᱩᱱᱠᱩ ᱫᱚ ᱦᱟᱸᱜ ᱠᱚ ᱥᱩᱫᱽᱫᱷᱚ ᱟᱠᱟᱱᱟ᱾ ᱟᱪᱪᱷᱟ᱾ ᱟᱫᱚ ᱚᱱᱟ ᱟᱹᱛᱩ ᱨᱮᱱ ᱦᱚᱸ ᱵᱟᱹᱧ ᱞᱟᱹᱭ ᱫᱟᱲᱮᱭᱟᱜᱼᱟ ᱡᱮ ᱩᱱᱠᱩ ᱦᱚᱸ ᱚᱱᱟᱴᱟᱜ ᱛᱤᱱᱟᱹᱜ ᱥᱚᱴᱷᱤᱠᱟ ᱥᱮ ᱵᱮᱴᱷᱤᱠᱟ, ᱚᱱᱟ ᱫᱚ ᱦᱟᱸᱜ ᱩᱱᱠᱩ ᱜᱮ ᱠᱩᱞᱤ ᱞᱮᱠᱚ ᱠᱷᱟᱱ ᱠᱚ ᱞᱟᱹᱭ ᱫᱟᱲᱮᱭᱟᱜᱼᱟ᱾ ᱛᱚᱵᱮ ᱟᱞᱮ ᱞᱮᱠᱟ ᱛᱮᱫᱚ ᱠᱟᱹᱢᱤᱴᱟᱜ ᱫᱚ ᱦᱟᱸᱜ ᱩᱱᱠᱩᱣᱟᱜ ᱠᱷᱚᱱ ᱫᱚ ᱠᱟᱹᱴᱤᱡ ᱛᱚᱯᱷᱟᱛ ᱟᱠᱟᱱ ᱛᱟᱞᱮᱭᱟ᱾ ᱟᱪᱪᱷᱟ᱾ ᱛᱚᱯᱷᱟᱛ ᱵᱚᱞᱛᱮ ᱫᱚ ᱪᱮᱫ ᱞᱮᱠᱟ, ᱡᱚᱠᱷᱚᱱ ᱜᱮ ᱠᱷᱨᱤᱥᱴᱟᱱᱮ ᱟᱹᱜᱩ ᱠᱮᱫᱮᱭᱟᱭ, ᱢᱟᱱᱮ ᱞᱟᱹᱭ ᱜᱟᱱᱚᱜᱼᱟ ᱱᱩᱠᱩ ᱫᱚ ᱡᱟᱹᱛ ᱠᱩᱞ ᱜᱮ ᱵᱟᱹᱱᱩᱜ ᱛᱟᱠᱚᱣᱟ᱾ ᱦᱳᱭ᱾ ᱡᱚᱠᱷᱚᱱ ᱥᱟᱱᱛᱟᱲ ᱥᱚᱢᱟᱡᱽ ᱨᱮᱱ ᱵᱚᱸᱜᱟ ᱵᱩᱨᱩ ᱜᱮ ᱵᱟᱹᱱᱩᱜ ᱠᱚᱣᱟ, ᱛᱚ ᱛᱟᱦᱚᱞᱮ ᱪᱮᱫ ᱞᱟᱹᱭ ᱜᱟᱱᱚᱜᱼᱟ, ᱡᱟᱡᱟᱵᱚᱨ᱾ ᱟᱫᱚ ᱚᱱᱟᱛᱮ ᱩᱱᱤᱭᱟᱜ ᱠᱟᱹᱢᱤ ᱦᱚᱞᱟ ᱞᱮ ᱠᱚᱨᱟᱣ ᱠᱮᱫᱟ᱾ ᱟᱪᱪᱷᱟ᱾ ᱢᱟᱱᱮ ᱦᱚᱭᱚ ᱨᱩᱣᱟᱹᱲ ᱪᱷᱟᱹᱴᱭᱟᱹᱨ ᱠᱷᱚᱱᱟᱜ᱾ ᱟᱪᱪᱷᱟ᱾ ᱟᱫᱚ ᱦᱚᱭᱚ ᱨᱩᱣᱟᱹᱲ ᱦᱚᱸ ᱚᱱᱠᱟ ᱜᱮ, ᱵᱟᱝᱢᱟ ᱤᱭᱟᱹ ᱮᱸᱜᱟᱛ ᱟᱯᱟᱛ ᱛᱤᱸᱜᱩ ᱠᱟᱛᱮᱫ᱾ ᱟᱞᱟᱫᱟ ᱮᱸᱜᱟᱛ ᱟᱯᱟᱛ ᱛᱤᱸᱜᱩ ᱠᱟᱱ ᱠᱟᱛᱮ ᱚᱱᱟ ᱫᱚ ᱩᱱᱤ ᱠᱤᱱ ᱟᱹᱠᱤᱱ ᱠᱮᱫᱮ ᱛᱮ ᱟᱹᱠᱤᱱᱟᱜ ᱯᱟᱹᱨᱤᱥ ᱨᱮᱠᱤᱱ ᱛᱩᱞᱟᱹᱣ ᱠᱮᱫᱮᱭᱟ᱾ ᱟᱪᱪᱷᱟ᱾ ᱟᱫᱚ ᱩᱱᱤ ᱫᱚ ᱟᱫᱚ ᱚᱱᱟ ᱫᱚ ᱢᱩᱨᱢᱩ ᱦᱚᱲ ᱠᱚᱦᱚᱸ ᱠᱚ ᱤᱭᱟᱹ ᱫᱟᱲᱮᱭᱟᱜᱼᱟ, ᱵᱟᱝᱠᱷᱟᱱ ᱡᱟᱦᱟᱸᱭ ᱨᱮᱱ ᱜᱮ ᱜᱤᱫᱽᱨᱟᱹ ᱯᱤᱫᱽᱨᱟᱹ ᱵᱟᱹᱱᱩᱜ ᱠᱚᱣᱟ ᱚᱱᱠᱟᱱ ᱦᱚᱲ ᱦᱚᱸ ᱠᱚ ᱛᱤᱸᱜᱩ ᱢᱟᱱᱮ ᱡᱟᱦᱟᱸᱭ ᱜᱮ ᱚᱱᱠᱟᱱ ᱯᱟᱹᱨᱤᱥ ᱡᱟᱦᱟᱸᱭᱟᱜ ᱪᱟᱞᱟᱜᱼᱟ, ᱩᱱᱠᱩ ᱯᱟᱹᱨᱤᱥ ᱠᱚ, ᱩᱱᱠᱩ ᱠᱚ, ᱢᱟᱱᱮ ᱡᱟᱦᱟᱸ ᱠᱚ ᱢᱮᱛᱟᱜ ᱠᱟᱱᱟ ᱫᱤᱠᱩ ᱠᱟᱛᱷᱟ ᱫᱚ ᱫᱚᱛᱛᱚᱠ ᱠᱚ ᱦᱟᱛᱟᱣ ᱠᱚᱣᱟ, ᱚᱱᱮ ᱚᱱᱠᱟ ᱥᱮ ᱚᱠᱟ ᱞᱮᱠᱟ ᱱᱚᱣᱟ? ᱦᱳᱭ, ᱦᱳᱭ, ᱚᱱᱠᱟ᱾ ᱟᱫᱚ ᱚᱱᱟ ᱫᱚ ᱦᱟᱸᱜ ᱦᱚᱞᱟ ᱞᱮ ᱠᱟᱹᱢᱤ ᱠᱟᱫᱟ᱾ ᱟᱪᱪᱷᱟ᱾ ᱦᱚᱞᱟ ᱞᱮ ᱯᱟᱨᱪᱷᱟ ᱟᱠᱟᱫ ᱛᱟᱭᱟ, ᱩᱱᱤ ᱫᱚᱞᱮ ᱥᱟᱱᱛᱟᱲ ᱠᱮᱫᱮᱭᱟ᱾ ᱟᱪᱪᱷᱟ᱾ ᱥᱟᱱᱛᱟᱲ ᱠᱟᱛᱮᱫ ᱛᱮᱦᱮᱧ ᱫᱚ ᱡᱟᱦᱟᱸ ᱚᱱᱮ ᱡᱮ ᱚᱱᱟ ᱜᱷᱟᱨᱚᱸᱡᱽ ᱨᱮ ᱵᱚᱰᱮ ᱞᱮᱫ ᱫᱚᱭ, ᱟᱪᱪᱷᱟ᱾ ᱥᱮ ᱠᱩᱭᱟᱹ ᱧᱚᱞᱟᱫ ᱮ ᱡᱚᱫ ᱞᱮᱫ ᱫᱚᱭ, ᱟᱫᱚ ᱚᱱᱟ ᱞᱮᱠᱟᱛᱮ ᱛᱮᱦᱮᱧ ᱫᱚ ᱟᱫᱚ ᱚᱱᱟ ᱵᱤᱫᱟᱹᱠᱷᱤ ᱮᱢ ᱠᱮᱫᱟᱭ᱾ ᱟᱪᱪᱷᱟ, ᱛᱮᱦᱮᱧ ᱫᱚ ᱱᱟᱦᱟᱜ ᱢᱩᱪᱟᱹᱫ ᱠᱟᱹᱢᱤ ᱠᱟᱱᱟ ᱛᱚᱵᱮ? ᱵᱟᱝᱜᱮ᱾ ᱛᱮᱦᱮᱧ ᱫᱚ ᱢᱩᱪᱟᱹᱫ ᱠᱟᱹᱢᱤ? ᱩᱱᱠᱤᱱᱟᱜ ᱫᱚ ᱦᱟᱸᱜ ᱵᱟᱦᱟ ᱥᱟᱶ ᱢᱮᱱᱟᱜᱼᱟ᱾ ᱟᱪᱪᱷᱟ, ᱢᱟᱱᱮ ᱦᱚᱞᱟ ᱫᱚ ᱡᱟᱦᱟᱸ ᱞᱮᱠᱟ ᱢᱟᱱᱮ ᱥᱟᱱᱛᱟᱲ ᱥᱟᱶᱛᱟ ᱨᱮ ᱟᱹᱜᱩ ᱠᱮᱫᱮᱭᱟᱞᱮ᱾ ᱟᱹᱜᱩ ᱠᱮᱫ᱾ ᱟᱹᱨᱤᱪᱟᱹᱞᱤ ᱢᱮᱱᱟᱜ ᱟᱠᱟᱫ᱾ ᱦᱳᱭ, ᱟᱵᱚᱣᱟᱜ, ᱦᱳᱭ᱾ ᱫᱷᱟᱯᱮ ᱫᱷᱟᱯᱮ ᱦᱟᱲᱟᱢ ᱠᱚᱠᱚ ᱠᱟᱹᱢᱤ ᱟᱹᱜᱩ ᱞᱮᱭᱟ᱾ ᱟᱪᱪᱷᱟ᱾ ᱚᱱᱟ ᱦᱤᱥᱟᱹᱵ ᱛᱮ᱾ ᱟᱪᱪᱷᱟ᱾ ᱦᱳᱭ, ᱨᱩᱣᱟᱹᱲ ᱪᱷᱟᱹᱴᱭᱟᱹᱨ ᱦᱩᱭᱮᱱᱟ᱾ ᱦᱩᱭᱮᱱᱟ᱾ ᱟᱪᱪᱷᱟ, ᱟᱨ ᱚᱱᱟ ᱡᱟᱦᱟᱸᱭ ᱮᱸᱜᱟᱛ ᱟᱯᱟᱛ ᱠᱚ ᱛᱤᱸᱜᱩᱭᱮᱱᱟ, ᱩᱱᱠᱩ ᱩᱱᱠᱤᱱ ᱦᱚᱭᱚ ᱨᱩᱣᱟᱹᱲ ᱪᱷᱟᱹᱴᱭᱟᱹᱨ ᱠᱮᱫᱮᱭᱟ᱾ ᱦᱳᱭ᱾ ᱛᱟᱨᱯᱚᱨᱮ ᱛᱮᱦᱮᱧ ᱫᱚ ᱱᱟᱦᱟᱜ ᱡᱟᱦᱟᱸ ᱯᱟᱹᱨᱤᱥ ᱨᱮ ᱵᱚᱞᱚ ᱟᱠᱟᱱᱟ, ᱩᱱᱠᱩᱣᱟᱜ ᱯᱟᱹᱨᱤᱥ ᱯᱮ ᱥᱩᱫᱽᱫᱷᱚ ᱠᱮᱜᱼᱟ, ᱯᱷᱟᱨᱪᱟ ᱠᱮᱜᱼᱟ᱾ ᱟᱨ ᱦᱳᱭ, ᱟᱪᱪᱷᱟ, ᱟᱨ ᱛᱟᱨᱯᱚᱨᱮ ᱱᱟᱦᱟᱜ ᱱᱤᱛᱚᱜ ᱫᱚ ᱟᱨᱚ ᱵᱟᱹᱦᱩ ᱨᱩᱯ ᱛᱮ ᱱᱟᱦᱟᱜ ᱠᱚ ᱟᱯᱱᱟᱨᱮᱭᱟ᱾ ᱦᱳᱭ᱾ ᱟᱪᱪᱷᱟ᱾ ᱟᱫᱚ ᱚᱱᱮ ᱡᱮ ᱠᱟᱛᱷᱟ ᱨᱮ ᱵᱟᱠᱚ ᱞᱟᱹᱭᱟ, ᱵᱟᱹᱦᱩ ᱡᱚᱠᱷᱚᱱ ᱜᱮᱵᱚᱱ ᱟᱹᱜᱩᱭᱮᱭᱟ ᱥᱮ ᱟᱹᱜᱩ ᱠᱟᱫᱮᱭᱟᱭ ᱥᱮ ᱫᱟᱹᱲ ᱵᱚᱞᱚ ᱟᱠᱟᱱᱟᱭ, ᱟᱯᱱᱟᱨ ᱟᱠᱟᱫᱮᱭᱟ ᱵᱚᱱ᱾ ᱦᱳᱭ᱾ ᱛᱟᱦᱞᱮ ᱵᱟᱦᱟ ᱥᱟᱶ ᱨᱮ ᱛᱚ ᱮᱸᱜᱟᱛ ᱟᱯᱟᱛ ᱠᱤᱱ ᱞᱟᱜᱟᱜᱼᱟ᱾ ᱞᱟᱜᱟᱜ ᱠᱤᱱ᱾ ᱮᱱᱠᱷᱟᱱ ᱫᱚ ᱚᱠᱚᱭ ᱱᱤᱛᱚᱜ ᱫᱚ ᱮᱸᱜᱟᱛ ᱟᱯᱟᱛ? ᱚᱠᱚᱭ ᱮᱸᱜᱟᱛ ᱟᱯᱟᱛ? ᱦᱳᱭ᱾ ᱚᱱᱟ ᱞᱮᱠᱟᱛᱮ ᱦᱚᱞᱟ ᱨᱮᱜᱮ ᱚᱱᱮ ᱡᱮ ᱡᱟᱦᱟᱸᱭ ᱦᱟᱹᱨ ᱦᱟᱞᱟᱝ ᱠᱟᱫᱮ ᱫᱚᱭ, ᱟᱪᱪᱷᱟ᱾ ᱩᱱᱠᱤᱱ ᱜᱮ ᱦᱟᱸᱜ ᱠᱤᱱ ᱮᱸᱜᱟᱛ ᱟᱯᱟᱛ ᱟᱠᱟᱱᱟ᱾ ᱟᱪᱪᱷᱟ, ᱟᱪᱪᱷᱟ᱾ ᱱᱤᱛᱚᱜ ᱫᱚ ᱱᱟᱦᱟᱜ ᱵᱟᱝᱢᱟ ᱱᱤᱛᱚᱜ ᱫᱚ ᱩᱱᱤ ᱠᱷᱨᱤᱥᱴᱟᱱ ᱮᱸᱜᱟᱛ ᱟᱯᱟᱛ ᱢᱟᱛᱚ ᱵᱟᱭ ᱦᱮᱡ ᱫᱟᱲᱮᱭᱟᱜᱼᱟ ᱥᱮ᱾ ᱦᱳᱭ᱾ ᱠᱷᱨᱤᱥᱴᱟᱱ ᱮᱸᱜᱟᱛ ᱟᱯᱟᱛ ᱫᱚ ᱪᱤᱠᱟᱹᱛᱮ ᱱᱚᱰᱮ ᱫᱚ ᱢᱮᱫᱦᱟ ᱨᱮ ᱡᱚᱜ ᱦᱚᱪᱚ ᱫᱟᱲᱮᱭᱟᱭᱟᱭ? ᱦᱳᱭ, ᱟᱫᱚ ᱟᱵᱚ ᱢᱟ ᱚᱱᱟ ᱢᱟ ᱵᱟᱵᱚ, ᱛᱟᱦᱞᱮ ᱠᱷᱟᱱ ᱢᱟ ᱟᱫᱚ ᱥᱩᱫᱽᱫᱷᱚ ᱨᱮᱱᱟᱜ ᱠᱳᱱᱳ ᱢᱟᱱᱮ ᱜᱮ ᱵᱟᱝ ᱦᱩᱭ ᱞᱮᱱᱟ᱾ ᱦᱳᱭ, ᱦᱳᱭ, ᱚᱱᱟ ᱞᱮᱠᱟᱛᱮ ᱩᱱᱠᱩ ᱫᱚ ᱱᱚᱰᱮ ᱫᱚ ᱥᱛᱷᱟᱱ ᱜᱮ ᱵᱟᱹᱱᱩᱜ ᱟᱱ ᱛᱟᱠᱚᱣᱟ᱾ ᱟᱪᱪᱷᱟ, ᱦᱳᱭ, ᱟᱫᱚ ᱱᱟᱦᱟᱜ ᱡᱟᱦᱟᱸᱭ ᱦᱟᱛᱟᱣ ᱠᱮᱫᱮᱭᱟ ᱦᱚᱞᱟ, ᱛᱟᱦᱞᱮ ᱩᱱᱤᱠᱤᱱ ᱜᱮ ᱱᱟᱦᱟᱜ ᱠᱤᱱ ᱛᱮᱦᱮᱧ ᱫᱚ ᱢᱮᱫᱦᱟ ᱨᱮ ᱥᱩᱱᱩᱢ ᱫᱚᱭ ᱚᱡᱚᱜ ᱟᱭᱟ᱾ ᱟᱪᱪᱷᱟ᱾ ᱮᱠᱫᱚᱢ᱾ ᱟᱫᱚ ᱚᱱᱟᱜᱮ ᱤᱧᱟᱹᱜ ᱠᱩᱠᱞᱤ ᱫᱚ ᱱᱚᱣᱟ ᱛᱮ ᱛᱤᱧ, ᱡᱟᱦᱟᱸ ᱛᱤᱱᱟᱹᱜ ᱥᱩᱨ ᱥᱩᱯᱩᱨ ᱯᱩᱲᱥᱤ ᱠᱚ ᱦᱮᱡ ᱟᱠᱟᱱ ᱛᱟᱵᱚᱱ ᱫᱚ, ᱛᱮᱦᱮᱧ ᱵᱟᱦᱟ ᱥᱟᱶᱟ ᱨᱮ ᱢᱮᱫᱦᱟ ᱨᱮ ᱠᱩᱲᱤ ᱜᱤᱫᱽᱨᱟᱹ ᱫᱚ ᱥᱩᱱᱩᱢ ᱠᱚ ᱚᱡᱚᱜ ᱟᱭᱟ ᱥᱮ ᱵᱟᱝ? ᱡᱩᱫᱤ ᱠᱚ ᱚᱡᱚᱜ ᱟᱭ ᱠᱷᱟᱱ ᱫᱚ ᱟᱞᱮ ᱫᱚ ᱚᱱᱮ ᱚᱱᱠᱟ ᱯᱨᱚᱥᱮᱥ ᱛᱮ ᱛᱮᱦᱮᱧ ᱫᱚ ᱦᱟᱸᱜ ᱞᱮ ᱠᱟᱹᱢᱤ ᱛᱟᱭᱟ᱾ ᱟᱪᱪᱷᱟ, ᱱᱚᱣᱟ ᱫᱚ ᱟᱵᱚ ᱢᱟᱱᱮ ᱟᱞᱮ ᱟᱹᱛᱩ ᱢᱟᱦᱟᱫᱟᱱ ᱠᱷᱚᱱ ᱱᱚᱣᱟ ᱫᱚᱞᱮ ᱠᱚᱨᱟᱣ ᱮᱫᱟ᱾ ᱮᱴᱟᱜ ᱨᱮᱫᱚ ᱪᱮᱫ ᱞᱮᱠᱟ ᱠᱚ ᱠᱚᱨᱟᱣ ᱞᱮᱫᱟ, ᱵᱟᱠᱚ ᱠᱚᱨᱟᱣ ᱞᱮᱫᱟ, ᱩᱱᱟᱹᱜ ᱫᱚ ᱦᱟᱸᱜ ᱵᱟᱝᱞᱮ ᱞᱟᱹᱭ ᱫᱟᱲᱮᱭᱟᱜ ᱠᱟᱱᱟ, ᱛᱚᱵᱮ ᱠᱟᱹᱢᱤ ᱦᱳᱭ, ᱵᱟᱲᱟ ᱟᱨ ᱢᱟᱱᱮ ᱚᱱᱟ ᱫᱚ ᱱᱟᱦᱟᱜ ᱟᱹᱛᱩ ᱦᱤᱥᱟᱹᱵ ᱛᱮ ᱚᱠᱟ ᱟᱹᱛᱩ ᱨᱮ ᱚᱠᱟ ᱞᱮᱠᱟ ᱠᱚ ᱠᱟᱹᱢᱤᱭᱟ, ᱢᱟᱱᱮ ᱱᱚᱣᱟ ᱟᱹᱛᱩ ᱨᱮᱱᱟᱜ ᱞᱮᱠᱟᱛᱮ, ᱱᱤᱭᱚᱢ ᱞᱮᱠᱟᱛᱮ ᱱᱚᱰᱮᱱᱟᱜ ᱫᱚ ᱠᱟᱹᱢᱤ ᱱᱟᱦᱟᱜ᱾ ᱛᱚᱵᱮ ᱱᱚᱣᱟ ᱦᱚᱸ ᱟᱞᱮ ᱯᱩᱲᱥᱤ ᱥᱮ ᱡᱟᱦᱟᱸ ᱛᱤᱱᱟᱹᱜ ᱠᱚ ᱦᱮᱡ ᱥᱮᱴᱮᱨ ᱟᱠᱟᱱᱟ, 12 ᱢᱩᱡᱟᱹ ᱦᱳᱠ, 14 ᱢᱩᱡᱟᱹ ᱨᱮ, ᱟᱞᱮ ᱦᱚᱸ ᱱᱚᱣᱟ ᱠᱩᱠᱞᱤ ᱞᱮ ᱫᱚᱦᱚᱭᱟ ᱡᱮ ᱟᱞᱮᱭᱟᱜ ᱠᱟᱹᱢᱤᱴᱟᱜ ᱛᱤᱱᱟᱹᱜ ᱴᱟᱜ ᱜᱟᱱ ᱟᱠᱟᱱᱟ, ᱜᱟᱱ ᱟᱠᱟᱱ ᱨᱮᱦᱚᱸ ᱞᱟᱹᱭ ᱟᱞᱮ ᱯᱮ, ᱵᱟᱝ ᱜᱟᱱ ᱟᱠᱟᱱ ᱨᱮᱦᱚᱸ ᱚᱱᱟ ᱨᱮ ᱡᱩᱠᱛᱤ ᱞᱟᱹᱭ ᱟᱞᱮ ᱯᱮ᱾ ᱟᱪᱪᱷᱟ, ᱟᱪᱪᱷᱟ᱾ ᱟᱨ ᱡᱩᱫᱤ ᱜᱟᱱ ᱟᱠᱟᱱ ᱠᱷᱟᱱ ᱫᱚ ᱞᱟᱹᱭ ᱟᱞᱮ, ᱛᱟᱦᱞᱮ ᱤᱭᱟᱨ ᱯᱚᱨ ᱫᱚ ᱱᱚᱝᱠᱟ ᱜᱮᱵᱚᱱ ᱠᱟᱹᱢᱤ ᱢᱟ᱾ ᱟᱨ ᱢᱤᱫᱴᱟᱝ ᱱᱚᱣᱟ ᱨᱮ ᱠᱟᱛᱷᱟ ᱠᱩᱠᱞᱤ ᱯᱨᱚᱥᱱᱚ ᱥᱮᱴᱮᱨᱚᱜ ᱠᱟᱱᱟ, ᱟᱞᱮ ᱞᱮ ᱞᱟᱹᱭ ᱦᱚᱪᱚᱭᱮᱫᱟ, ᱱᱩᱠᱤᱱ ᱫᱚ ᱚᱱᱟ ᱮᱸᱜᱟᱛ ᱟᱯᱟᱛ ᱥᱮ ᱩᱱᱠᱩ ᱚᱲᱟᱜ ᱨᱮᱫᱚ ᱵᱟᱹᱠᱤᱱ ᱥᱮᱱ ᱫᱟᱲᱮᱭᱟᱜᱼᱟ᱾ ᱢᱟᱱᱮ ᱡᱟᱦᱟᱸ ᱚᱲᱟᱜ ᱠᱷᱚᱱ ᱱᱟᱦᱟᱜ ᱱᱤᱛᱚᱜ ᱫᱚᱵᱚ ᱤᱭᱟᱹ ᱠᱮᱫᱮᱭᱟ, ᱪᱷᱩᱰᱟᱹᱨ ᱠᱮᱫᱮᱭᱟ ᱵᱚ᱾ ᱦᱳᱭ᱾ ᱦᱮᱸ, ᱚᱸᱰᱮ ᱠᱷᱨᱤᱥᱴᱟᱱ ᱵᱚᱝᱥᱚ ᱨᱮᱜᱮ ᱪᱟᱞᱟᱣ ᱠᱟᱛᱮ ᱡᱩᱫᱤ ᱠᱷᱨᱤᱥᱴᱟᱱ ᱫᱷᱚᱨᱢᱚ ᱨᱮ ᱮᱱᱮᱡᱟᱭ, ᱞᱩᱦᱩᱠᱟᱭ, ᱵᱚᱸᱜᱟ ᱵᱩᱨᱩ ᱨᱮ ᱡᱤᱞᱮ ᱡᱚᱢᱟᱭ, ᱥᱚᱲᱮ ᱡᱚᱢᱟᱭ, ᱥᱮ ᱟᱠᱚᱣᱟᱜ ᱯᱚᱨᱚᱵᱽ ᱨᱮ ᱪᱟᱞᱟᱜᱼᱟᱭ, ᱛᱚ ᱛᱟᱦᱞᱮ ᱢᱟᱛᱚ ᱩᱱᱤ ᱢᱟ ᱞᱚᱥᱚᱫ ᱞᱮᱵᱮᱫ ᱠᱟᱛᱮ ᱠᱷᱟᱹᱛᱤᱨ ᱜᱮ ᱛᱮᱦᱮᱧ ᱵᱚᱱ ᱯᱟᱨᱪᱷᱟ ᱠᱮᱫᱮᱭᱟ᱾ ᱟᱨᱦᱚᱸ ᱞᱚᱥᱚᱫ ᱜᱮ ᱞᱮᱵᱮᱫ ᱟᱨᱦᱚᱸ ᱞᱚᱥᱚᱫ ᱜᱮ ᱡᱩᱫᱤ ᱞᱮᱵᱮᱫ ᱟᱹᱜᱩᱭᱟᱭ, ᱛᱟᱦᱞᱮ ᱯᱟᱨᱪᱷᱟ ᱟᱨ ᱵᱟᱝ ᱯᱟᱨᱪᱷᱟ ᱥᱚᱢᱟᱱ ᱮᱱᱟ᱾ ᱦᱮᱸ ᱛᱚ᱾ ᱟᱫᱚ ᱚᱱᱟ ᱞᱮᱠᱟᱛᱮ ᱟᱞᱮ ᱫᱚᱞᱮ ᱞᱟᱹᱭ ᱦᱚᱪᱚᱭᱮᱫᱟ, ᱵᱟᱹᱧ ᱵᱟᱲᱟᱭᱟ ᱮᱴᱟᱜ ᱠᱚᱫᱚ ᱪᱮᱫ ᱞᱮᱠᱟ ᱠᱚ ᱠᱟᱹᱢᱤ ᱞᱮᱫᱟ, ᱛᱚᱵᱮ ᱟᱞᱮ ᱫᱚᱞᱮ ᱞᱟᱹᱭ ᱦᱚᱪᱚᱭᱮᱫᱟ, ᱩᱱᱤ ᱫᱚ ᱚᱱᱟ ᱜᱷᱟᱨᱚᱸᱡᱽ ᱨᱮᱫᱚ ᱵᱟᱭ ᱪᱟᱞᱟᱣ ᱫᱟᱲᱮᱭᱟᱜᱼᱟ᱾ ᱟᱪᱪᱷᱟ, ᱟᱪᱪᱷᱟ᱾ ᱚᱱᱟ ᱥᱩᱨ ᱨᱮ ᱟᱵᱚ ᱥᱟᱱᱛᱟᱲ ᱡᱟᱹᱛᱤ ᱢᱮᱱᱟᱜ ᱠᱚᱣᱟ, ᱚᱸᱰᱮ ᱫᱚᱭ ᱪᱟᱞᱟᱣ ᱫᱟᱲᱮᱭᱟᱜᱼᱟ, ᱢᱮᱱᱠᱷᱟᱱ ᱩᱱᱠᱩᱣᱟᱜ ᱜᱷᱟᱨᱚᱸᱡᱽ ᱨᱮᱫᱚ ᱵᱟᱭ ᱪᱟᱞᱟᱣ ᱫᱟᱲᱮᱭᱟᱜᱼᱟ᱾ ᱟᱪᱪᱷᱟ, ᱴᱷᱤᱠ ᱜᱮᱭᱟ ᱜᱚᱢᱠᱮ᱾ ᱤᱧ ᱯᱟᱥᱴᱟ ᱠᱷᱚᱱ ᱥᱮ ᱤᱭᱩᱴᱤᱭᱩᱵᱽ ᱯᱟᱥᱴᱟ ᱠᱷᱚᱱᱟᱜ ᱟᱹᱵᱤᱱ ᱵᱟᱱᱟᱨ ᱜᱚᱢᱠᱮ ᱜᱮ ᱥᱟᱭ ᱥᱟᱭ ᱥᱟᱨᱦᱟᱣ᱾ ᱟᱨ ᱱᱚᱜᱼᱚᱭ ᱢᱤᱫᱴᱟᱝ ᱱᱚᱝᱠᱟᱱ ᱠᱟᱹᱢᱤ ᱯᱮ ᱠᱟᱹᱢᱤ ᱠᱮᱫ ᱛᱟᱵᱚᱱᱟ, ᱱᱚᱣᱟ ᱫᱚ ᱫᱤᱥᱚᱢ ᱦᱚᱲ ᱠᱚ ᱧᱮᱞ ᱠᱟᱛᱮ ᱠᱚ, ᱤᱧᱟᱹᱜ ᱢᱮᱱᱫᱚ ᱥᱤᱠᱠᱷᱟ ᱠᱚ ᱧᱟᱢ ᱢᱟ, ᱟᱨ ᱡᱟᱛᱮ ᱱᱚᱝᱠᱟ ᱟᱵᱚ ᱥᱟᱱᱛᱟᱲ ᱥᱟᱶᱛᱟ ᱨᱮ ᱟᱞᱚ ᱠᱚ ᱵᱷᱩᱞ ᱛᱟᱵᱚᱱ ᱢᱟ᱾ ᱚᱱᱟ ᱤᱫᱤ ᱠᱟᱛᱮ ᱜᱮ, ᱚᱱᱟ ᱠᱚ ᱫᱤᱥᱟᱹ ᱠᱟᱛᱮ ᱜᱮ ᱤᱧ ᱦᱚᱸ ᱟᱫᱚ ᱟᱸᱡᱚᱢ ᱠᱟᱛᱮᱧ ᱦᱮᱡ ᱟᱠᱟᱱᱟ ᱱᱚᱰᱮ᱾ ᱟᱨ ᱠᱟᱹᱴᱤᱡ ᱫᱤᱥᱚᱢ ᱦᱚᱲ ᱠᱚᱦᱚᱸ ᱠᱟᱹᱴᱤᱡ ᱵᱟᱰᱟᱭ ᱦᱚᱪᱚ ᱠᱚᱣᱟ, ᱡᱟᱛᱮ ᱟᱵᱚᱨᱮᱱ ᱱᱤᱛᱚᱜ ᱜᱚᱴᱟ ᱵᱟᱡᱟᱨ, ᱱᱤᱛᱚᱜ ᱫᱚ ᱚᱞᱚᱜ ᱯᱟᱲᱦᱟᱣ ᱠᱚ ᱪᱮᱫᱮᱫ ᱛᱟᱵᱚᱱᱟ, ᱵᱟᱦᱨᱮ ᱵᱟᱦᱨᱮ ᱜᱚᱴᱟ ᱠᱚ ᱫᱟᱬᱟᱱ ᱠᱟᱱ ᱜᱮᱭᱟ᱾ ᱟᱨ ᱡᱚᱛᱚ ᱦᱚᱲ ᱨᱮᱱ ᱜᱮ ᱜᱤᱫᱽᱨᱟᱹ ᱠᱚ ᱦᱮᱱᱟᱜ ᱠᱚ ᱛᱟᱵᱚᱱᱟ᱾ ᱤᱧᱟᱹᱜ ᱦᱚᱸ ᱱᱤᱛᱚᱜ ᱫᱚ ᱩᱢᱮᱨ ᱟᱹᱰᱤ ᱰᱷᱮᱨ ᱦᱩᱭ ᱟᱠᱟᱱᱟ, ᱤᱧ ᱦᱚᱸ ᱜᱤᱫᱽᱨᱟᱹ ᱯᱤᱫᱽᱨᱟᱹ ᱢᱮᱱᱟᱜ ᱠᱚᱛᱤᱧ ᱜᱮᱭᱟ᱾ ᱟᱫᱚᱧ ᱢᱮᱱᱟ ᱱᱚᱝᱠᱟ ᱡᱟᱛᱮ ᱟᱞᱚ ᱵᱷᱩᱞ ᱦᱩᱭᱩᱜ ᱛᱟᱵᱚᱱ ᱢᱟ᱾ ᱦᱮᱸ, ᱴᱷᱤᱠ ᱜᱮᱭᱟ, ᱦᱳᱭ, ᱴᱷᱤᱠ ᱜᱮᱭᱟ ᱛᱚᱵᱮ ᱜᱚᱢᱠᱮ, ᱤᱧ ᱯᱟᱥᱴᱟ ᱠᱷᱚᱱᱟᱜ ᱢᱟ ᱡᱚᱦᱟᱨ ᱜᱮ ᱵᱟᱱᱟ ᱦᱚᱲ᱾ ᱟᱪᱪᱷᱟ ᱜᱚᱢᱠᱮ, ᱟᱹᱵᱤᱱ ᱦᱚᱸᱛᱚ ᱱᱚᱰᱮ ᱵᱤᱱ ᱥᱮᱴᱮᱨ ᱟᱠᱟᱱᱟ, ᱟᱫᱚ ᱟᱹᱵᱤᱱᱟᱜ ᱵᱚᱠᱛᱚᱵᱵᱚ ᱠᱟᱹᱴᱤᱡ ᱞᱟᱹᱭ ᱟᱸᱡᱚᱢ ᱟᱠᱚ ᱵᱤᱱ ᱫᱤᱥᱚᱢ ᱦᱚᱲ ᱠᱚ, ᱪᱮᱫ ᱞᱮᱠᱟ ᱱᱚᱣᱟ ᱤᱫᱤ ᱠᱟᱛᱮ ᱪᱮᱫ? ᱡᱚᱦᱟᱨ ᱜᱮ᱾ ᱦᱳᱭ, ᱟᱹᱵᱤᱱᱟᱜ ᱩᱯᱨᱩᱢ ᱞᱟᱹᱭ ᱞᱮᱵᱤᱱ, ᱫᱤᱥᱚᱢ ᱦᱚᱲ ᱠᱚ ᱠᱟᱹᱴᱤᱡ ᱩᱯᱨᱩᱢ ᱞᱟᱹᱭ᱾ ᱤᱧᱟᱹᱜ ᱧᱩᱛᱩᱢ ᱥᱚᱢᱟᱭ ᱦᱟᱸᱥᱫᱟ᱾ ᱱᱚᱣᱟ ᱯᱤᱲ ᱨᱮᱱ ᱯᱤᱲ ᱯᱟᱨᱜᱟᱱᱟ ᱞᱮᱠᱟ ᱛᱮᱜᱮ ᱠᱟᱹᱢᱤ ᱦᱩᱭᱩᱜ ᱠᱟᱱ ᱜᱮᱭᱟ᱾ ᱥᱟᱶ ᱥᱟᱶᱛᱮ ᱱᱚᱣᱟ ᱡᱷᱟᱲᱜᱨᱟᱢ ᱡᱮᱞᱟ ᱱᱟᱣᱟ ᱠᱟᱨᱛᱮ ᱡᱚᱠᱷᱚᱡ ᱵᱟᱝ ᱦᱟᱹᱴᱤᱧ ᱢᱮᱫᱤᱱᱯᱩᱨ ᱠᱷᱚᱱ ᱱᱚᱰᱮᱱᱟᱜ ᱟᱺᱜᱤᱵᱷᱟᱨ ᱟᱵᱚ ᱠᱚ ᱪᱮᱛᱟᱱ ᱨᱮᱵᱚᱱ ᱦᱟᱛᱟᱣ ᱞᱮᱫᱟ, ᱡᱮᱞᱟ ᱜᱚᱰᱮᱛ ᱞᱮᱠᱟᱛᱮ ᱠᱟᱹᱢᱤ ᱟᱹᱜᱩ ᱞᱮᱫ ᱛᱟᱵᱚᱱ ᱛᱟᱦᱮᱸᱫᱤᱧ᱾ ᱱᱟᱦᱟᱜ ᱫᱚ ᱦᱟᱸᱜ ᱱᱚᱣᱟ ᱡᱮᱞᱟ ᱨᱮᱱ ᱡᱟᱦᱟᱸ ᱛᱤᱱᱟᱹᱜ ᱢᱩᱞᱩᱠ ᱵᱟᱵᱟ ᱠᱚ ᱢᱮᱱᱟᱜ ᱠᱚᱣᱟ, ᱯᱤᱲ ᱵᱟᱵᱟ ᱠᱚ ᱥᱮ ᱟᱛᱳ ᱢᱟᱹᱡᱷᱤ ᱵᱟᱵᱟ ᱠᱚ, ᱩᱱᱠᱩ ᱠᱚᱣᱟᱜ ᱩᱭᱦᱟᱹᱨ ᱫᱤᱥᱟᱹ ᱞᱮᱠᱟᱛᱮ ᱦᱟᱸᱜ ᱡᱤᱨᱟᱹᱣ ᱞᱮᱠᱟᱛᱮ ᱢᱮᱱᱟᱜ ᱛᱟᱵᱚᱱᱟ᱾ ᱮᱱᱠᱷᱟᱱ ᱥᱟᱶᱛᱟ ᱨᱮ ᱠᱟᱹᱢᱤ ᱫᱚ ᱠᱟᱹᱢᱤ ᱦᱩᱭᱩᱜ ᱠᱟᱱ ᱜᱮᱭᱟ᱾ ᱱᱚᱣᱟ ᱯᱤᱲ ᱨᱮᱱ, ᱩᱛᱱᱟᱹᱣ ᱯᱤᱲ ᱨᱮᱱ ᱯᱟᱨᱜᱟᱱᱟ ᱵᱟᱵᱟ ᱞᱮᱠᱟᱛᱮ, ᱥᱟᱶᱛᱮ ᱟᱞᱮ 80 ᱟᱛᱳ ᱢᱟᱹᱡᱷᱤ ᱵᱟᱵᱟ ᱦᱚᱯᱚᱱ ᱞᱮᱠᱟᱛᱮ ᱦᱚᱸ ᱛᱮᱦᱮᱧ ᱱᱚᱣᱟ ᱠᱷᱚᱵᱚᱨ ᱟᱸᱡᱚᱢ ᱠᱟᱛᱮ ᱟᱞᱮᱨᱮᱱ ᱢᱤᱫ ᱵᱟᱨ ᱦᱚᱯᱚᱱ ᱠᱚ ᱟᱞᱮ ᱞᱮ ᱱᱚᱰᱮᱱᱟᱜ ᱠᱟᱹᱢᱤ ᱦᱚᱨᱟ ᱧᱮᱞ ᱥᱮᱬᱟ ᱞᱮᱠᱟᱛᱮ, ᱵᱟᱰᱟᱭ ᱞᱮᱠᱟᱛᱮ ᱞᱮ ᱥᱮᱴᱮᱨ ᱞᱮᱱ ᱛᱟᱦᱮᱸᱱᱟ᱾ ᱦᱳᱭ, ᱟᱫᱚ ᱱᱚᱝᱠᱟᱱᱟᱜ ᱠᱚ ᱟᱨᱦᱚᱸ ᱡᱟᱦᱟᱸ ᱠᱚᱨᱮ ᱠᱟᱹᱢᱤ ᱵᱟᱲᱟ ᱦᱩᱭ ᱠᱟᱱᱟ? ᱟᱹᱵᱤᱱ ᱢᱟ ᱡᱮᱦᱮᱛᱩ ᱯᱤᱲ ᱯᱟᱨᱜᱟᱱᱟ ᱟᱱᱰᱟᱨ ᱨᱮᱵᱤᱱ ᱠᱟᱹᱢᱤᱭᱮᱫᱟ, ᱚᱱᱟ ᱛᱮᱞᱤᱧ ᱞᱟᱹᱭᱮᱫᱟ, ᱱᱚᱝᱠᱟᱱᱟᱜ ᱠᱚ ᱠᱤ ᱟᱨᱚ ᱵᱤᱱ ᱡᱟᱦᱟᱸ ᱠᱚᱨᱮ ᱵᱤᱱ ᱧᱮᱞ ᱟᱠᱟᱫᱼᱟ, ᱠᱟᱹᱢᱤ ᱦᱩᱭ ᱠᱟᱱᱟ? ᱥᱟᱹᱨᱤ ᱠᱟᱛᱷᱟ ᱢᱮᱱ ᱛᱮᱫᱚ ᱦᱟᱸᱜ ᱩᱢᱮᱨ ᱫᱚ ᱦᱟᱸᱜ ᱩᱱᱟᱹᱜ ᱵᱟᱝ ᱦᱩᱭ ᱠᱟᱱᱟ᱾ ᱡᱟᱭᱦᱳᱠ, ᱱᱤᱛᱚᱜ ᱫᱚ ᱡᱟᱦᱟᱸ ᱞᱮᱠᱟᱛᱮ ᱥᱟᱶᱛᱟ ᱠᱟᱹᱢᱤ ᱨᱮ ᱦᱮᱡ ᱦᱩᱭ ᱠᱟᱱᱟ, ᱱᱚᱰᱮ ᱫᱚ ᱦᱟᱸᱜ ᱟᱹᱰᱤ ᱠᱚᱢ ᱥᱚᱢᱚᱭ ᱜᱮ ᱠᱟᱹᱢᱤ ᱦᱩᱭ ᱠᱟᱱᱟ᱾ ᱟᱫᱚ ᱱᱚᱣᱟ ᱠᱚᱢ ᱥᱚᱢᱚᱭ ᱛᱮ ᱦᱟᱸᱜ ᱱᱚᱝᱠᱟᱱᱟᱜ ᱡᱟᱦᱟᱸ ᱠᱚᱨᱮ ᱜᱷᱚᱴᱚᱱᱟ ᱠᱚ ᱜᱷᱚᱴᱟᱣ ᱠᱟᱱᱟ, ᱱᱚᱣᱟ ᱯᱤᱲ ᱨᱮᱜᱮ ᱮᱴᱟᱜ ᱟᱛᱳ ᱨᱮᱦᱚᱸ ᱠᱟᱹᱢᱤ ᱦᱩᱭ ᱞᱮᱱᱟ᱾ ᱚᱱᱟ ᱚᱠᱛᱚ ᱱᱤᱡᱮ ᱠᱚ ᱦᱟᱸᱜ ᱥᱮ ᱟᱯᱱᱟᱨ ᱠᱚ ᱚᱠᱛᱚ ᱵᱟᱝ ᱠᱩᱲᱟᱹᱣ ᱫᱟᱲᱮᱛᱮ ᱵᱟᱝ ᱥᱮᱱᱚᱜ, ᱛᱮᱦᱮᱧ ᱦᱚᱸ ᱚᱲᱟᱜ ᱨᱮᱱᱟᱜ ᱠᱟᱹᱢᱤ ᱦᱚᱨᱟ ᱢᱮᱱᱟᱜᱼᱟ, ᱚᱱᱟ ᱠᱚ ᱵᱟᱹᱜᱤ ᱦᱚᱴᱚ ᱠᱟᱛᱮᱫ ᱟᱹᱰᱤ ᱩᱥᱟᱹᱨᱟ ᱜᱮ ᱦᱟᱸᱜ ᱱᱚᱰᱮ ᱥᱮᱴᱮᱨ ᱦᱩᱭ ᱠᱟᱱᱟ᱾ ᱱᱚᱰᱮᱱ ᱢᱤᱫ ᱵᱟᱨ ᱜᱚᱢᱠᱮ ᱠᱚᱣᱟᱜ ᱱᱮᱦᱚᱨ ᱞᱮᱠᱟ ᱛᱮᱜᱮ, ᱵᱟᱰᱟᱭ ᱞᱮᱠᱟ ᱛᱮᱜᱮ ᱦᱟᱸᱜ᱾ ᱟᱪᱪᱷᱟ᱾ ᱟᱫᱚ ᱱᱚᱣᱟ ᱜᱮ ᱦᱟᱸᱜ ᱯᱳᱭᱞᱳ ᱢᱮᱫ ᱛᱮᱫᱚ ᱧᱮᱞ ᱠᱟᱹᱢᱤ, ᱢᱮᱱᱠᱷᱟᱱ ᱠᱟᱹᱢᱤ ᱮᱛᱚᱦᱚᱵ ᱨᱮ ᱵᱟᱝ ᱥᱮᱴᱮᱨ ᱠᱟᱱᱟ, ᱢᱩᱪᱟᱹᱫ ᱨᱮᱜᱮ ᱥᱮᱴᱮᱨ ᱦᱩᱭ ᱠᱟᱱᱟ᱾ ᱟᱪᱪᱷᱟ᱾ ᱱᱚᱰᱮᱱ ᱡᱟᱦᱟᱸ ᱢᱟᱹᱡᱷᱤ ᱵᱟᱵᱟ ᱠᱚ, ᱜᱩᱱᱤ ᱜᱩᱨᱤᱵ ᱠᱚ ᱡᱟᱦᱟᱸ ᱠᱚ ᱠᱟᱹᱢᱤ ᱠᱟᱫᱟ, ᱱᱚᱰᱮ ᱫᱤᱦᱨᱤ ᱵᱟᱵᱟ ᱠᱚ ᱟᱹᱜᱩ ᱞᱮᱫᱮ ᱛᱟᱦᱮᱸᱫᱟ, ᱩᱱᱤᱭᱟᱜ ᱦᱚᱸ ᱠᱟᱹᱢᱤ ᱥᱮ ᱱᱚᱰᱮᱱ ᱱᱟᱭᱠᱮ ᱵᱟᱵᱟ ᱵᱟᱱᱟ ᱦᱚᱲᱟᱜ ᱜᱮ ᱥᱟᱹᱜᱩᱱ ᱟᱠᱟᱱᱟ ᱢᱮᱱᱛᱮ ᱜᱮ ᱦᱟᱸᱜ ᱵᱟᱰᱟᱭᱚᱜ ᱠᱟᱱᱟ᱾ ᱪᱮᱫᱟᱜ ᱥᱮ ᱡᱟᱦᱟᱸᱭ ᱫᱟᱲᱮ ᱠᱚ ᱱᱚᱰᱮ ᱠᱚ ᱟᱹᱛᱤᱧ ᱠᱮᱫ ᱠᱚᱣᱟ ᱥᱮ ᱵᱮᱵᱚᱦᱟᱨ ᱠᱮᱫ ᱠᱚᱣᱟ ᱵᱚᱸᱜᱟ ᱵᱩᱨᱩ ᱧᱩᱛᱩᱢ ᱛᱮ, ᱥᱟᱱᱟᱢ ᱜᱮᱠᱚ ᱠᱩᱥᱤ ᱨᱟᱹᱥᱠᱟᱹ ᱛᱮᱜᱮ ᱦᱟᱸᱜ ᱠᱚ ᱟᱛᱟᱝ ᱟᱠᱟᱫ ᱛᱟᱵᱚᱱᱟ᱾ ᱛᱟᱦᱞᱮ ᱱᱚᱰᱮ ᱠᱷᱚᱱ ᱵᱟᱲᱟᱭᱚᱜ ᱠᱟᱱᱟ ᱡᱮ ᱵᱚᱸᱜᱟ ᱵᱩᱨᱩ ᱠᱚᱫᱚ ᱦᱟᱸᱜ ᱱᱟᱯᱟᱭ ᱜᱮ ᱦᱩᱭ ᱟᱠᱟᱱᱟ᱾ ᱟᱫᱚ ᱫᱟᱨᱟᱭ ᱠᱟᱱ ᱫᱤᱱ ᱨᱮ ᱡᱟᱦᱟᱸ ᱱᱚᱰᱮᱱᱟᱜ ᱵᱚᱸᱜᱟ ᱵᱩᱨᱩ ᱛᱟᱞᱟᱛᱮ ᱟᱵᱚ ᱫᱤᱥᱚᱢ ᱦᱚᱲ ᱵᱚᱱ ᱵᱟᱲᱟᱭ ᱫᱟᱲᱮᱭᱟᱜᱼᱟ ᱥᱮ ᱵᱩᱡᱷᱟᱹᱣ ᱫᱟᱲᱮᱭᱟᱜᱼᱟ ᱵᱚᱱ ᱡᱮ ᱛᱟᱭᱚᱢ ᱫᱟᱨᱟᱢ ᱯᱤᱲᱦᱤ ᱠᱚ ᱥᱮ ᱦᱟᱨᱟ ᱨᱟᱠᱟᱵ ᱵᱟᱹᱵᱩ ᱢᱟᱹᱭ ᱛᱟᱠᱚ ᱱᱚᱝᱠᱟᱱᱟᱜ ᱫᱩᱨᱜᱷᱚᱴᱚᱱᱟ ᱠᱚᱨᱮ ᱟᱞᱚ ᱠᱚ ᱧᱩᱨᱩᱜ ᱛᱟᱵᱚᱱ ᱢᱟ᱾ ᱱᱚᱣᱟ ᱛᱟᱞᱟ ᱠᱷᱚᱱ ᱜᱮ ᱫᱤᱥᱚᱢ ᱨᱮᱱ ᱦᱚᱲ ᱴᱷᱮᱱ ᱫᱚ ᱱᱚᱣᱟ ᱥᱟᱸᱫᱮᱥ ᱪᱟᱞ ᱦᱩᱭᱩᱜ ᱠᱟᱱᱟ᱾ ᱴᱷᱤᱠ ᱜᱮᱭᱟ ᱜᱚᱢᱠᱮ, ᱟᱫᱚ ᱛᱚᱵᱮ ᱵᱮᱥᱤ ᱵᱟᱹᱞᱤᱧ ᱠᱩᱞᱤᱭᱮᱫ ᱵᱤᱱᱟ᱾ ᱟᱹᱞᱤᱧ ᱛᱚᱨᱚᱯ ᱠᱷᱚᱱ ᱟᱹᱵᱤᱱ ᱦᱚᱸ ᱟᱭᱢᱟ ᱥᱟᱨᱦᱟᱣ᱾ ᱟᱨ ᱢᱟ ᱮᱱᱠᱷᱟᱱ ᱢᱩᱪᱟᱹᱫ ᱨᱮ ᱡᱚᱦᱟᱨ ᱜᱮ᱾ ᱡᱚᱦᱟᱨ᱾ ᱱᱚᱜᱼᱚᱭ ᱵᱚ ᱧᱮᱞᱮᱫ ᱫᱚ, ᱱᱚᱜᱼᱚᱭ ᱛᱤᱨᱯᱚᱞ ᱛᱮ ᱜᱷᱮᱨᱟ ᱱᱚᱣᱟ ᱚᱲᱟᱜ ᱨᱮᱜᱮ ᱦᱚᱞᱟ ᱦᱚᱭᱚ ᱨᱩᱣᱟᱹᱲ ᱪᱷᱟᱹᱴᱭᱟᱹᱨ ᱫᱚ ᱦᱩᱭ ᱥᱟᱹᱛ ᱮᱱᱟ᱾